ᱱᱩᱠᱩ ᱫᱚ ᱥᱟᱞᱠᱷᱟᱱ ᱫᱚ ᱥᱟᱦᱮᱵ ᱠᱚ ᱢᱮᱛᱟᱭᱟ᱾ ᱤᱧ ᱡᱚᱛᱚ ᱜᱩᱞᱤᱧ ᱵᱟᱲᱟᱭ ᱠᱚᱣᱟ ᱱᱩᱠᱩ ᱵᱳᱭᱫᱨᱟ ᱵᱟᱹᱵᱩ ᱛᱟᱠᱚ, ᱱᱩᱠᱩ ᱫᱚ ᱥᱟᱦᱮᱵ ᱠᱚ ᱢᱮᱛᱟᱭᱟ, ᱩᱱᱤ ᱫᱚ ᱥᱟᱦᱮᱵ ᱠᱟᱱ ᱛᱟᱠᱚᱣᱟ᱾ ᱦᱮᱸ, ᱥᱟᱦᱮᱵ ᱡᱟᱭ ᱞᱟᱹᱭᱟ, ᱚᱱᱠᱟ ᱠᱚ ᱞᱟᱹᱭᱟ, ᱟᱸᱡᱚᱢ ᱠᱟᱫᱟ ᱠᱚ᱾ ᱟᱨ ᱥᱟᱦᱮᱵ ᱛᱚ ᱟᱨ ᱟᱵᱚᱣᱟᱜ ᱡᱚᱢᱥᱤᱢ ᱵᱤᱱᱛᱤ ᱨᱮᱱᱟᱜ ᱢᱩᱞ ᱠᱟᱛᱷᱟ ᱢᱟ ᱵᱟᱭ ᱵᱟᱰᱟᱭᱟ, ᱩᱱᱤ ᱢᱟ ᱩᱲᱤᱥᱥᱟ ᱨᱮᱱ ᱠᱟᱱᱟᱭ, ᱮᱢᱱᱤ ᱛᱮᱜᱮ ᱫᱷᱚᱨᱚᱢ ᱠᱟᱛᱷᱟ ᱵᱟᱭ ᱵᱟᱰᱟᱭᱟ᱾ ᱛᱟᱦᱞᱮ ᱟᱫᱚ ᱪᱮᱫ ᱫᱷᱚᱨᱚᱢ ᱠᱟᱛᱷᱟ ᱱᱩᱠᱩ ᱟᱸᱡᱚᱢ ᱟᱠᱚ? ᱱᱩᱠᱩ ᱫᱚ ᱠᱷᱟᱹᱞᱤ ᱢᱮᱛᱟ ᱠᱚ ᱠᱟᱱᱟ ᱡᱮ ᱥᱟᱨᱱᱟ ᱫᱷᱚᱨᱚᱢ ᱠᱳᱰ ᱦᱩᱭᱩᱜᱼᱟ᱾ ᱥᱟᱨᱱᱟ ᱫᱷᱚᱨᱚᱢ ᱡᱩᱫᱤ ᱠᱳᱰ ᱦᱩᱭᱩᱜ ᱠᱷᱟᱱ, ᱯᱳᱭᱞᱳ ᱠᱟᱹᱢᱤ ᱦᱚᱨᱟ ᱦᱩᱭᱩᱜ ᱠᱟᱱᱟ ᱥᱟᱨᱱᱟ ᱫᱷᱚᱨᱚᱢ ᱨᱮᱱᱟᱜ ᱫᱷᱚᱨᱢᱚ ᱜᱨᱚᱱᱛᱷᱚ ᱪᱟᱹᱭ᱾ ᱵᱟᱝ ᱦᱤᱡᱩᱜᱼᱟ᱾ ᱠᱟᱨᱚᱱ ᱦᱩᱭᱩᱜ ᱠᱟᱱᱟ ᱥᱟᱨᱱᱟ ᱫᱷᱚᱨᱚᱢ ᱨᱮᱱᱟᱜ ᱡᱟᱦᱟᱸ ᱢᱩᱞ ᱢᱤᱫᱴᱟᱝ ᱡᱟᱭᱜᱟ ᱨᱮ ᱦᱟᱹᱴᱤᱧ ᱡᱟᱹᱛᱤ ᱢᱤᱫ ᱠᱚᱫᱚ ᱱᱚᱣᱟ ᱵᱟᱝ ᱴᱷᱤᱠᱟ᱾ ᱱᱚᱣᱟ ᱜᱮ ᱦᱩᱭᱩᱜ ᱠᱟᱱᱟ, ᱱᱚᱣᱟ ᱠᱚᱠᱚ ᱢᱮᱛᱟᱜ ᱠᱟᱱᱟ ᱡᱚᱢᱥᱤᱢ ᱵᱤᱱᱛᱤ, ᱱᱚᱣᱟ ᱠᱚ ᱢᱮᱛᱟᱜ ᱠᱟᱱᱟ ᱫᱷᱚᱨᱚᱢ ᱜᱨᱚᱱᱛᱷᱚ᱾ ᱵᱟᱹᱱᱩᱜ ᱟᱠᱟᱫᱟ ᱥᱟᱨᱱᱟ ᱫᱷᱚᱨᱚᱢ ᱨᱮ᱾ ᱡᱟᱨ ᱯᱷᱚᱞᱮ ᱥᱟᱱᱛᱟᱲ ᱠᱚ ᱢᱤᱫ ᱨᱚᱠᱚᱢ ᱠᱚ ᱞᱟᱹᱭᱫᱟ, ᱟᱨ ᱢᱩᱰᱟᱹ ᱠᱚ ᱢᱤᱫ ᱨᱚᱠᱚᱢ ᱠᱚ ᱞᱟᱹᱭᱫᱟ, ᱩᱨᱟᱹᱝ ᱠᱚ ᱢᱤᱫ ᱨᱚᱠᱚᱢ ᱠᱚ ᱞᱟᱹᱭᱫᱟ, ᱮᱱᱰ ᱟᱫᱟᱨᱥ ᱡᱟᱦᱟᱸ ᱢᱟᱦᱞᱮ ᱢᱟᱲᱠᱮ ᱡᱟᱦᱟᱸᱭ ᱢᱮᱱᱟᱜ ᱠᱚ ᱩᱱᱠᱩᱣᱟᱜ ᱨᱚᱠᱚᱢ ᱠᱚ ᱞᱟᱹᱭᱫᱟ᱾ ᱛᱟᱦᱞᱮ ᱱᱩᱠᱩᱣᱟᱜ ᱡᱚᱠᱷᱚᱱ ᱢᱤᱞᱚᱱ ᱜᱮ ᱵᱟᱝ ᱦᱩᱭᱩᱜ ᱠᱟᱱᱟ, ᱥᱟᱨᱱᱟ ᱞᱮᱠᱟ ᱛᱮᱫᱚ ᱫᱷᱚᱨᱚᱢ ᱠᱳᱰ ᱵᱟᱝ ᱦᱩᱭᱩᱜᱼᱟ᱾ ᱚᱛᱚᱮᱵ ᱯᱚᱠᱠᱷᱟᱱᱛᱚᱨᱮ ᱡᱟᱦᱟᱸ ᱦᱩᱭᱩᱜ ᱟᱠᱟᱫᱟ ᱵᱷᱚᱵᱤᱥᱥᱚᱛ ᱨᱮ, ᱱᱤᱛᱚᱜ ᱢᱤᱫ ᱱᱚᱢᱵᱚᱨ ᱡᱟᱹᱛᱤ ᱨᱮ ᱫᱷᱚᱨᱚᱢ ᱞᱟᱹᱲᱦᱟᱹᱭ ᱵᱚᱞᱚ, ᱮᱴᱟᱜ ᱠᱳᱱᱳ ᱞᱟᱹᱲᱦᱟᱹᱭ ᱵᱚᱞᱮ ᱢᱤᱫ ᱱᱚᱢᱵᱚᱨ ᱨᱮ ᱢᱮᱱᱟᱜ ᱟᱠᱟᱫ ᱵᱚᱱᱟ ᱥᱟᱱᱛᱟᱲ ᱡᱟᱹᱛᱤ᱾ ᱟᱫᱚ ᱱᱚᱣᱟ ᱟᱱᱫᱳᱞᱚᱱ ᱦᱚᱸ ᱟᱹᱰᱤ ᱢᱟᱨᱟᱝ ᱛᱮ ᱢᱟᱨᱟᱝ ᱤᱫᱤᱜ ᱛᱟᱵᱚᱱᱟ ᱦᱟᱸᱜ, ᱟᱨ ᱱᱚᱣᱟ ᱥᱟᱹᱨᱤ ᱫᱷᱚᱨᱚᱢ ᱨᱮᱱᱟᱜ ᱠᱳᱰ ᱦᱚᱸ ᱟᱵᱚ ᱫᱚᱵᱚᱱ ᱧᱟᱢᱟ᱾ ᱢᱟ ᱮᱱᱠᱷᱟᱱ ᱱᱚᱣᱟ ᱜᱮ ᱞᱟᱹᱭ ᱠᱟᱛᱮ ᱤᱧ ᱦᱮᱸ, ᱱᱤᱭᱟᱹ ᱯᱚᱨᱮ ᱫᱚ ᱟᱹᱰᱤ ᱪᱮᱦᱨᱟ ᱠᱟᱛᱷᱟ ᱜᱮ ᱞᱟᱹᱭ ᱠᱮᱫ ᱛᱟᱵᱚᱱᱟ ᱜᱳᱨᱟᱪᱟᱸᱫᱽ ᱜᱚᱢᱠᱮ᱾ ᱦᱟᱯᱮ ᱯᱮ, ᱛᱷᱤᱨᱚᱜ ᱯᱮ, ᱛᱷᱤᱨᱚᱜ ᱯᱮ᱾ ᱜᱳᱨᱟᱪᱟᱸᱫᱽ ᱜᱚᱢᱠᱮ ᱟᱹᱰᱤ ᱥᱟᱭ ᱥᱟᱭ ᱥᱟᱨᱦᱟᱣ, ᱵᱳᱭᱫᱚᱱᱟᱛᱷ ᱜᱚᱢᱠᱮ ᱦᱚᱸᱭ ᱟᱸᱡᱚᱢᱮᱫ ᱛᱟᱵᱚᱱᱟ᱾ ᱟᱫᱚ ᱱᱤᱛᱚᱜ ᱫᱚ ᱱᱚᱣᱟ ᱛᱟᱭᱱᱚᱢ ᱥᱤᱨᱤᱭᱟᱞ ᱨᱮ ᱦᱮᱡ ᱟᱠᱟᱱᱟ ᱥᱤᱛᱩᱞᱟᱞ ᱜᱚᱢᱠᱮ, ᱟᱢ ᱢᱟ ᱞᱟᱹᱭ ᱛᱟᱵᱚᱱ ᱢᱮ᱾ ᱟᱫᱚ ᱵᱳᱭᱫᱚᱱᱟᱛᱷ ᱜᱚᱢᱠᱮ ᱢᱟ ᱵᱟᱭ ᱨᱚᱲᱮᱫ ᱛᱟᱵᱚᱱᱟ, ᱟᱫᱚ ᱪᱮᱫᱟᱜ ᱵᱟᱭ ᱨᱚᱲᱮᱫ ᱛᱟᱵᱚᱱᱟ ᱥᱮ ᱵᱟᱝ ᱨᱚᱲ ᱞᱮᱠᱷᱟᱡ ᱜᱮ ᱵᱷᱟᱹᱜᱤᱜᱼᱟ, ᱚᱱᱟ ᱱᱟᱥᱮᱱᱟᱜ ᱟᱢ ᱞᱟᱹᱭ ᱛᱟᱵᱚᱱ ᱢᱮ᱾ ᱡᱟᱦᱟᱸ ᱠᱚ ᱠᱟᱛᱷᱟ ᱠᱩᱠᱞᱤ, ᱵᱟᱨ ᱦᱚᱲᱟᱜ ᱠᱩᱠᱞᱤ ᱨᱮᱭᱟᱜ ᱜᱮ ᱡᱚᱵᱟᱵ ᱵᱟᱭ ᱮᱢ ᱫᱟᱲᱮᱭᱟᱫᱟ ᱱᱚᱰᱮ ᱱᱤᱥᱟᱠᱚᱨ ᱢᱩᱨᱢᱩ ᱟᱨ ᱨᱟᱭᱱᱟᱛᱷ ᱦᱟᱸᱥᱫᱟ ᱠᱟᱛᱷᱟ ᱨᱮᱭᱟᱜ ᱠᱩᱠᱞᱤ ᱵᱟᱝ ᱮᱢ ᱠᱟᱛᱮᱫ ᱜᱮ ᱛᱷᱤᱨ ᱩᱛᱟᱹᱨ ᱮᱱᱟ᱾ ᱟᱫᱚ ᱚᱱᱟᱜᱮ ᱥᱤᱛᱩᱞᱟᱞ ᱜᱚᱢᱠᱮ ᱢᱟ ᱞᱟᱹᱭ ᱛᱟᱵᱚᱱ ᱢᱮ ᱢᱟ ᱟᱢ ᱢᱤᱫ ᱵᱟᱨ ᱠᱟᱛᱷᱟ ᱥᱚᱴ ᱧᱚᱜ ᱛᱮᱜᱮ᱾ ᱟᱪᱪᱷᱟ, ᱤᱧ ᱫᱚ ᱡᱚᱠᱷᱚᱱ ᱜᱮ ᱵᱳᱭᱫᱚᱱᱟᱛᱷ ᱵᱟᱵᱩ ᱵᱟᱭ ᱨᱚᱲ ᱮᱫᱟ, ᱟᱫᱚ ᱫᱚᱢᱮ ᱠᱤᱪᱷᱩ ᱢᱮᱱ ᱨᱮᱭᱟᱜ ᱫᱚ ᱵᱟᱹᱱᱩᱜ ᱛᱤᱧᱟᱹ, ᱠᱟᱨᱚᱱ ᱩᱱᱤ ᱡᱟᱦᱟᱸᱭ ᱵᱚᱱ ᱢᱮᱛᱟᱭᱟ, ᱡᱟᱦᱟᱸᱭ ᱴᱷᱮᱡ ᱠᱷᱚᱡ ᱵᱚᱱ ᱵᱟᱲᱟᱭ ᱨᱮᱭᱟᱜ ᱵᱚᱱ ᱠᱷᱚᱡᱽ ᱠᱟᱱ ᱛᱟᱦᱮᱱᱟ, ᱩᱱᱤ ᱜᱮᱛᱚ ᱵᱟᱹᱱᱩᱭᱟ᱾ ᱛᱟᱦᱞᱮ ᱟᱫᱚ ᱚᱠᱚᱭ ᱵᱚᱱ ᱟᱸᱡᱚᱢᱟᱭᱟ? ᱡᱟᱭᱦᱳᱠ, ᱩᱱᱤ ᱵᱟᱝ, ᱵᱟᱝ, ᱢᱮᱱᱟᱭ ᱫᱚ ᱢᱮᱱᱟᱭ ᱜᱮᱭᱟ, ᱞᱟᱭᱤᱱ ᱨᱮᱫᱚ ᱢᱮᱱᱟᱭ ᱜᱮᱭᱟ, ᱞᱟᱭᱤᱱ ᱨᱮᱫᱚ ᱢᱮᱱᱟᱭ ᱜᱮᱭᱟ, ᱥᱤᱛᱩᱞᱟᱞ ᱫᱟ, ᱞᱟᱭᱤᱱ ᱨᱮᱫᱚ ᱢᱮᱱᱟᱭ ᱜᱮᱭᱟ, ᱵᱟᱭ ᱨᱚᱲ ᱮᱫᱟ᱾ ᱟᱪᱪᱷᱟ, ᱡᱟᱭᱦᱳᱠ, ᱤᱧ ᱫᱚ ᱱᱚᱝᱠᱟᱱ ᱯᱟᱨᱜᱟᱱᱟ ᱥᱮ ᱱᱚᱝᱠᱟᱱ ᱜᱩᱨᱩ ᱫᱚ ᱢᱤᱫᱴᱤᱡ ᱥᱤᱭᱟᱞ ᱯᱚᱱᱰᱤᱛ ᱞᱮᱠᱟᱱᱤᱧ ᱢᱚᱱᱮᱭᱮᱫᱟ᱾ ᱪᱮᱫ ᱞᱮᱠᱟ ᱡᱮ ᱥᱟᱞᱠᱷᱟᱱᱮ ᱦᱩᱠᱠᱟᱹ ᱦᱩᱣᱟᱹᱣ ᱠᱟᱫᱟ, ᱟᱫᱚ ᱪᱮᱫ ᱨᱮᱭᱟᱜ ᱮ ᱦᱩᱠᱠᱟᱹ ᱦᱩᱣᱟᱹ ᱠᱮᱫᱟ, ᱱᱚᱣᱟ ᱫᱚ ᱱᱩᱠᱩ ᱫᱚ ᱵᱟᱠᱚ ᱵᱩᱡᱽ ᱞᱮᱫᱟ᱾ ᱩᱱᱤᱭᱟᱜ ᱦᱩᱠᱠᱟᱹ ᱦᱩᱣᱟᱹ ᱟᱸᱡᱚᱢ ᱠᱟᱛᱮ ᱱᱩᱠᱩ ᱡᱚᱛᱚ ᱠᱚ ᱦᱩᱠᱠᱟᱹ ᱦᱩᱣᱟᱹᱭᱮᱫᱟ᱾ ᱟᱪᱪᱷᱟ, ᱦᱮᱸ, ᱟᱫᱚ ᱚᱱᱟᱜᱮ᱾ ᱢᱤᱫᱴᱤᱡ ᱠᱟᱛᱷᱟ ᱟᱸᱡᱚᱢ ᱢᱮ᱾ ᱟᱫᱚ ᱥᱟᱞᱠᱷᱟᱱᱟᱜ ᱤᱧ ᱢᱤᱫᱴᱤᱡ ᱠᱟᱛᱷᱟᱧ ᱟᱸᱡᱚᱢ ᱟᱠᱟᱫ ᱛᱟᱭᱟ, ᱩᱱᱤᱭᱟᱜ ᱡᱩᱢ ᱢᱤᱴᱤᱝ ᱨᱮᱭᱟᱜ ᱚᱝᱥᱚ᱾ ᱦᱮᱸ᱾ ᱩᱱᱤ ᱫᱚ ᱥᱟᱨᱱᱟ ᱠᱟᱛᱷᱟ ᱫᱚ ᱪᱮᱫᱟᱜ ᱫᱷᱚᱨᱢᱚ ᱨᱮ ᱟᱹᱜᱩ ᱟᱠᱟᱫᱟ, ᱩᱱᱤ ᱵᱟᱠᱠᱷᱟᱭ ᱮᱢ ᱟᱠᱟᱫᱟ᱾ ᱚᱱᱟ ᱵᱟᱠᱠᱷᱟ ᱫᱚ ᱱᱚᱝᱠᱟᱭ ᱮᱢ ᱟᱠᱟᱫᱟ ᱡᱮ ᱡᱚᱭᱯᱟᱞ ᱥᱤᱝ ᱢᱩᱱᱰᱟᱹ ᱟᱨ ᱟᱵᱚᱨᱮᱱ ᱨᱚᱜᱷᱩᱱᱟᱛᱷ ᱢᱩᱨᱢᱩ ᱡᱚᱠᱷᱚᱱ ᱠᱚ ᱫᱩᱲᱩᱵ ᱯᱟᱱᱛᱮ ᱞᱮᱱᱟ, ᱦᱮᱸ, ᱫᱷᱚᱨᱚᱢ ᱜᱚᱴᱟ ᱞᱟᱹᱜᱤᱫ, ᱟᱫᱚ ᱩᱱ ᱥᱚᱢᱚᱭ ᱟᱵᱚ ᱥᱟᱱᱛᱟᱲ ᱫᱚ ᱡᱟᱦᱮᱨ ᱨᱮᱠᱚ ᱵᱚᱸᱜᱟᱜᱼᱟ᱾ ᱦᱮᱸ᱾ ᱟᱨ ᱢᱩᱱᱰᱟᱹ ᱫᱚ ᱡᱟᱦᱮᱨ ᱨᱮᱭᱟᱜ ᱚᱱᱩᱨᱩᱯ ᱦᱮᱸ, ᱥᱟᱨᱱᱟ ᱛᱷᱟᱱ, ᱢᱟᱱᱮ ᱥᱟᱨᱱᱟ ᱥᱛᱷᱚᱞ ᱨᱮᱠᱚ ᱵᱚᱸᱜᱟᱜᱼᱟ᱾ ᱟᱫᱚ ᱩᱱᱤᱭᱟᱜ ᱠᱟᱛᱷᱟ ᱡᱟᱦᱟᱸᱧ ᱟᱸᱡᱚᱢ ᱟᱠᱟᱫᱟ, ᱛᱟᱛᱮ ᱡᱟᱦᱮᱨ ᱛᱷᱟᱱ ᱟᱨ ᱥᱟᱨᱱᱟ ᱥᱛᱷᱚᱞ, ᱱᱚᱣᱟ ᱫᱚ ᱥᱚᱢᱟᱨᱛᱷᱚᱠ ᱥᱚᱵᱫᱚ ᱦᱤᱥᱟᱹᱵ ᱛᱮᱭ ᱵᱮᱵᱚᱦᱟᱨ ᱟᱠᱟᱫᱟ᱾ ᱦᱮᱸ᱾ ᱩᱱᱤ ᱫᱚ ᱚᱱᱟ ᱥᱚᱢᱟᱨᱛᱷᱚᱠ ᱥᱚᱵᱫᱚ ᱦᱤᱥᱟᱹᱵ ᱛᱮᱭ ᱵᱮᱵᱚᱦᱟᱨ ᱟᱠᱟᱫᱟ᱾ ᱦᱮᱸ᱾ ᱢᱮᱱᱠᱷᱟᱱ ᱱᱚᱛᱮ ᱫᱚ ᱵᱟᱭ ᱵᱟᱠᱠᱷᱟᱣ ᱠᱟᱫᱟ ᱡᱮ ᱟᱵᱚ ᱥᱟᱱᱛᱟᱲ ᱫᱚ ᱢᱟᱨᱟᱝ ᱵᱩᱨᱩ, ᱡᱟᱦᱮᱨ ᱮᱨᱟ, ᱫᱷᱚᱨᱢᱚ, ᱢᱚᱬᱮ ᱠᱚ, ᱛᱩᱨᱩᱭ ᱠᱚ, ᱱᱩᱠᱩ ᱠᱚᱵᱚᱱ ᱵᱚᱸᱜᱟ ᱟᱠᱚᱣᱟ᱾ ᱟᱨ ᱢᱩᱱᱰᱟᱹ ᱫᱚ ᱫᱷᱚᱨᱢᱮᱥ, ᱥᱤᱧ ᱵᱚᱸᱜᱟ, ᱪᱟᱞᱟᱜ, ᱥᱟᱨᱱᱟ ᱢᱟᱭᱟ, ᱱᱩᱠᱩ ᱠᱚᱠᱚ ᱵᱚᱸᱜᱟ ᱟᱠᱚᱣᱟ᱾ ᱚᱱᱟ ᱫᱷᱟᱨᱮ ᱫᱚ ᱵᱟᱭ ᱪᱟᱞᱟᱣ ᱠᱟᱱᱟ, ᱪᱮᱫ ᱞᱮᱠᱟ ᱪᱟᱞᱟᱠᱤ ᱠᱟᱛᱮ᱾ ᱚᱱᱟ ᱠᱚᱫᱚ ᱵᱟᱭ ᱢᱮᱱ ᱠᱟᱫᱟ᱾ ᱪᱮᱫ ᱟᱯᱮ ᱦᱚᱸ ᱡᱟᱦᱮᱨ ᱨᱮᱯᱮ ᱵᱚᱸᱜᱟᱜᱼᱟ ᱟᱨ ᱟᱞᱮ ᱦᱚᱸ ᱡᱟᱦᱮᱨ ᱨᱮᱭᱟᱜ ᱚᱱᱩᱨᱩᱯ ᱡᱮ ᱥᱟᱨᱱᱟ ᱥᱛᱷᱚᱞ ᱨᱮᱞᱮ ᱵᱚᱸᱜᱟᱜᱼᱟ᱾ ᱛᱟᱦᱚᱞᱮ ᱵᱟᱱᱟᱨ ᱜᱮ ᱢᱚᱴᱟᱢᱩᱴᱤ ᱮᱠᱤ ᱨᱚᱠᱚᱢ ᱡᱟᱭᱜᱟ ᱨᱮᱜᱮ ᱵᱚᱱ ᱵᱚᱸᱜᱟᱜ ᱠᱟᱱᱟ, ᱧᱩᱛᱩᱢ ᱛᱮᱫ ᱜᱮ ᱟᱞᱟᱫᱟ᱾ ᱚᱛᱚᱭᱮᱵ ᱟᱵᱚᱣᱟᱜ ᱫᱷᱚᱨᱢᱚ ᱫᱚ ᱥᱟᱨᱱᱟ᱾ ᱱᱚᱣᱟ ᱫᱚ ᱥᱟᱞᱠᱷᱟᱱᱟᱜ ᱠᱟᱛᱷᱟ᱾ ᱱᱚᱣᱟ ᱫᱚ ᱥᱟᱞᱠᱷᱟᱱᱟᱜ ᱠᱟᱛᱷᱟ᱾ ᱱᱚᱣᱟ ᱫᱚ ᱟᱫᱚ ᱵᱟᱹᱠᱤ ᱥᱮᱫ ᱫᱚ ᱵᱟᱭ, ᱵᱚᱸᱜᱟ ᱵᱩᱨᱩ ᱥᱮᱫ ᱫᱚ ᱟᱫᱚ ᱵᱟᱭ ᱪᱟᱞᱟᱣ ᱟᱠᱟᱱᱟ᱾ ᱦᱮᱸ᱾ ᱵᱩᱡᱽ ᱠᱮᱫᱟ? ᱟᱨ ᱱᱩᱠᱩ ᱥᱚᱨ ᱧᱚᱜ ᱛᱮ ᱢᱟ, ᱥᱚᱨ ᱧᱚᱜ ᱛᱮ, ᱥᱚᱨ ᱧᱚᱜ ᱢᱮ, ᱥᱚᱨ ᱧᱚᱜ ᱢᱮ᱾ ᱦᱮᱸ, ᱱᱩᱭ ᱵᱳᱭᱫᱚᱱᱟᱛᱷ ᱡᱟᱦᱟᱸ ᱠᱟᱛᱷᱟᱭ ᱢᱮᱱ ᱟᱠᱟᱫᱟ, ᱩᱱᱤ ᱦᱚᱸ ᱚᱱᱮ ᱚᱱᱟ ᱠᱟᱛᱷᱟ ᱜᱮᱭ ᱢᱮᱱ ᱮᱫᱟ᱾ ᱢᱮᱱᱠᱷᱟᱱ ᱫᱷᱚᱨᱢᱚ ᱜᱨᱚᱱᱛᱷᱚ ᱪᱮᱫ ᱦᱩᱭᱩᱜ ᱛᱟᱵᱚᱱᱟ, ᱚᱠᱟ ᱞᱮᱠᱟ ᱢᱮᱢᱳᱨᱮᱱᱰᱟᱢ ᱵᱚᱱ ᱪᱟᱞᱟ? ᱟᱵᱚ, ᱤᱧ ᱡᱟᱦᱟᱸ ᱛᱤᱱᱟᱹᱜ ᱤᱧ ᱵᱟᱲᱟᱭᱟ, ᱥᱟᱨᱱᱟ ᱯᱚᱱᱛᱷᱤ ᱥᱟᱞᱠᱷᱟᱱ ᱥᱮᱫ ᱠᱷᱚᱱ ᱫᱚᱠᱚ ᱢᱮᱢᱳᱨᱮᱱᱰᱟᱢ ᱠᱚ ᱮᱢ ᱟᱠᱟᱫᱟ ᱥᱟᱱᱛᱟᱲᱟᱜ᱾ ᱟᱨ ᱢᱩᱱᱰᱟᱹ ᱥᱮᱫ ᱠᱷᱚᱱ ᱫᱚᱠᱚ ᱮᱢ ᱟᱠᱟᱫᱟ ᱢᱩᱱᱰᱟᱹᱣᱟᱜ᱾ ᱳᱨᱟᱝ ᱥᱮᱫ ᱠᱷᱚᱱ ᱫᱚᱠᱚ ᱮᱢ ᱟᱠᱟᱫᱟ ᱳᱨᱟᱝᱟᱜ ᱞᱮᱠᱟ᱾ ᱟᱫᱚ ᱩᱱᱠᱩ ᱫᱚ ᱵᱤᱵᱷᱤᱱᱱᱚ ᱨᱚᱠᱚᱢ ᱢᱮᱢᱳᱨᱮᱱᱰᱟᱢ ᱠᱚ ᱮᱢ ᱟᱠᱟᱫᱟ᱾ ᱟᱨ ᱚᱱᱟ ᱵᱤᱵᱷᱤᱱᱱᱚ ᱨᱚᱠᱚᱢ ᱢᱮᱢᱳᱨᱮᱱᱰᱟᱢ, ᱚᱛᱷᱚᱪᱚ ᱧᱩᱛᱩᱢ ᱫᱚ ᱥᱟᱨᱱᱟ, ᱱᱚᱣᱟ ᱫᱚ ᱛᱤᱥ ᱨᱮᱦᱚᱸ ᱥᱤᱠᱨᱤᱛᱤ ᱵᱟᱭ ᱧᱟᱢᱟ ᱢᱮᱱᱛᱮ ᱤᱧᱟᱹᱜ ᱫᱷᱟᱨᱚᱱᱟ᱾ ᱟᱪᱪᱷᱟ᱾ ᱤᱧᱟᱹᱜ ᱫᱷᱟᱨᱚᱱᱟ᱾ ᱦᱮᱸ ᱛᱚ, ᱢᱟ ᱢᱩᱪᱟᱹᱫ ᱨᱚᱲ ᱢᱮ᱾ ᱚᱱᱟ ᱠᱷᱚᱡ ᱫᱚ ᱟᱵᱚ ᱥᱟᱱᱛᱟᱲ ᱡᱟᱦᱟᱸ ᱵᱚᱱ ᱮᱢ ᱠᱟᱫᱟ, ᱮᱠᱫᱚᱢ ᱢᱤᱫ ᱨᱩᱠᱷᱟ, ᱡᱚᱛᱚ ᱢᱤᱫ ᱜᱮ᱾ ᱚᱛᱚᱭᱮᱵ ᱟᱵᱚ ᱜᱮ ᱞᱟᱦᱟᱨᱮ ᱢᱮᱱᱟᱜ ᱵᱚᱱᱟ ᱢᱮᱱᱛᱮ ᱤᱧᱟᱹᱜ ᱫᱷᱟᱨᱚᱱᱟ᱾ ᱮᱵᱚᱝ ᱥᱟᱨᱱᱟ ᱫᱚ ᱵᱟᱝ ᱦᱩᱭᱩᱜᱼᱟ, ᱤᱧᱟᱹᱜ ᱵᱤᱥᱥᱟᱹᱥ᱾ ᱥᱟᱹᱨᱤ ᱫᱷᱚᱨᱚᱢ ᱜᱮ ᱥᱟᱱᱛᱟᱲ ᱞᱟᱹᱜᱤᱫ ᱫᱚ ᱦᱩᱭᱩᱜᱼᱟ, ᱱᱚᱣᱟ ᱤᱧᱟᱹᱜ ᱯᱟᱹᱛᱭᱟᱹᱣ᱾ ᱩᱱᱤ ᱡᱮ ᱢᱮᱱ ᱠᱟᱫᱟ 50 ᱞᱟᱠᱷ, ᱩᱱᱠᱩ ᱫᱚ ᱵᱤᱵᱷᱤᱱᱱᱚ ᱟᱹᱫᱤᱵᱟᱹᱥᱤ ᱜᱳᱥᱴᱷᱤ ᱱᱤᱭᱮ 50 ᱞᱟᱠᱷ, ᱟᱨ ᱮᱠᱮᱱ ᱥᱟᱱᱛᱟᱲ ᱱᱤᱭᱮ 5 ᱞᱟᱠᱷ ᱡᱩᱫᱤᱢ ᱵᱷᱟᱜᱽ ᱞᱮᱠᱷᱟᱡ ᱫᱚ ᱟᱵᱚ ᱠᱷᱚᱡ ᱩᱱᱠᱩ ᱫᱚ ᱥᱚᱝᱠᱷᱟ ᱨᱮ ᱟᱹᱰᱤ ᱠᱚ ᱠᱚᱢᱚᱜ ᱠᱟᱱᱟ, ᱢᱤᱢᱤᱫ ᱜᱚᱴᱮᱡ ᱜᱳᱥᱴᱷᱤ᱾ ᱠᱟᱡᱮ ᱦᱮᱸ ᱛᱚ, ᱢᱟ ᱢᱩᱪᱟᱹᱫ ᱨᱚᱲ ᱛᱟᱵᱚᱱ ᱢᱮ, ᱟᱵᱚ ᱫᱚ ᱵᱟᱵᱚᱱ ᱠᱟᱛᱷᱟ ᱟᱸᱡᱚᱢ ᱢᱮ᱾ ᱥᱟᱺᱜᱤᱧ ᱜᱮᱭᱟᱵᱚᱱ, ᱩᱱᱠᱩ ᱠᱷᱚᱱ ᱟᱵᱚ ᱫᱚ ᱵᱟᱵᱚᱱ ᱠᱚᱢᱟ᱾ ᱥᱟᱺᱜᱤᱧ ᱜᱮᱭᱟᱵᱚᱱ, ᱚᱛᱚᱭᱮᱵ ᱟᱵᱚ ᱜᱮᱵᱚᱱ ᱧᱟᱢᱟ, ᱱᱚᱣᱟ ᱤᱧᱟᱹᱜ ᱫᱚ ᱯᱟᱹᱛᱭᱟᱹᱣ ᱢᱮᱱᱟᱜᱼᱟ᱾ ᱥᱤᱛᱩᱞᱟᱞ ᱵᱟᱹᱵᱩ, ᱥᱤᱛᱩᱞᱟᱞ ᱵᱟᱹᱵᱩ᱾ ᱦᱮᱸ ᱛᱚ ᱢᱟ, ᱱᱤᱭᱟᱹ ᱯᱚᱨᱮ ᱫᱚ ᱯᱨᱚᱥᱟᱱᱛᱚ ᱥᱚᱨᱮᱱ, ᱯᱨᱚᱥᱟᱱᱛᱚ ᱥᱚᱨᱮᱱ, ᱱᱤᱭᱟᱹ ᱯᱚᱨᱮ ᱫᱚ ᱥᱤᱛᱩᱞᱟᱞ ᱜᱚᱢᱠᱮ ᱡᱟᱦᱟᱸᱭ ᱢᱮᱱ ᱠᱟᱛᱮ ᱵᱚᱱᱟ, ᱟᱹᱰᱤ ᱟᱹᱰᱤ ᱥᱟᱨᱦᱟᱣ᱾ ᱱᱤᱥᱟᱠᱚᱨ, ᱱᱤᱥᱟᱠᱚᱨ ᱵᱟᱹᱵᱩ᱾ ᱦᱮᱸ᱾ ᱱᱤᱥᱟᱠᱚᱨ ᱵᱟᱹᱵᱩ᱾ ᱚᱠᱚᱭᱮᱢ ᱢᱮᱱᱫᱟ? ᱚᱠᱚᱭᱮᱢ ᱢᱮᱱᱫᱟ? ᱚᱡᱤᱛ ᱦᱟᱸᱥᱫᱟ᱾ ᱚ, ᱟᱪᱪᱷᱟ, ᱦᱮᱸ ᱛᱚ ᱢᱟ ᱛᱟᱦᱞᱮ, ᱦᱮᱸ? ᱤᱧ ᱫᱚ ᱵᱮᱥᱤ ᱫᱚ ᱵᱟᱹᱧ ᱞᱟᱹᱭᱟ, ᱩᱱᱤ ᱥᱤᱛᱩᱞᱟᱞ ᱵᱟᱹᱵᱩᱭ ᱞᱟᱹᱭᱮᱫ ᱫᱚ ᱥᱟᱨᱱᱟ ᱦᱩᱭᱩᱜᱼᱟ ᱥᱮ ᱵᱟᱝ, ᱚᱱᱟ ᱫᱚ ᱩᱱᱠᱩᱣᱟᱜ ᱵᱮᱯᱟᱨ᱾ ᱟᱵᱚᱣᱟᱜ ᱫᱚ, ᱦᱮᱸ, ᱟᱵᱚ ᱫᱚ ᱟᱵᱚᱣᱟᱜ ᱥᱟᱹᱨᱤ ᱫᱷᱚᱨᱚᱢ ᱵᱚᱱ ᱪᱚᱨᱪᱟᱭᱮᱫᱟ, ᱥᱟᱹᱨᱤ ᱫᱷᱚᱨᱚᱢ, ᱥᱟᱨᱱᱟ ᱫᱷᱚᱨᱚᱢ ᱠᱩᱞᱦᱤ ᱵᱚᱱ ᱫᱚᱦᱚ ᱞᱮᱫᱟ᱾ ᱟᱫᱚ ᱩᱱᱤ ᱫᱚ ᱚᱱᱟ ᱨᱮᱱᱟᱜ ᱛᱮᱛᱮᱫ ᱵᱟᱭ ᱞᱟᱹᱭᱫᱟ᱾ ᱩᱱᱠᱩ ᱠᱚ ᱧᱟᱢᱟ ᱥᱮ ᱵᱟᱠᱚ ᱧᱟᱢᱟ, ᱩᱱᱠᱩᱣᱟᱜ ᱫᱚ ᱟᱵᱚ ᱫᱚ ᱵᱤᱨᱳᱫᱷᱤᱛᱟ ᱨᱮᱱᱟᱜ ᱫᱚ ᱚᱸᱰᱮ ᱫᱚ ᱟᱵᱚᱣᱟᱜ ᱫᱚ ᱵᱟᱹᱱᱩᱜᱼᱟ᱾ ᱧᱟᱢ ᱦᱚᱪᱚᱣᱟᱱ ᱠᱚ᱾ ᱦᱮᱸ, ᱚᱱᱟ ᱫᱚ ᱟᱵᱚᱣᱟᱜ ᱫᱚ, ᱟᱵᱚ ᱫᱚ ᱱᱤᱭᱟᱹ ᱵᱚᱱ, ᱩᱱᱤ ᱵᱚᱱ ᱢᱤᱫᱴᱟᱝ ᱯᱞᱟᱴᱯᱷᱚᱨᱢ ᱵᱚᱱ ᱧᱟᱢ ᱞᱮᱫᱟ᱾ ᱟᱵᱚ ᱢᱤᱫᱴᱟᱝ ᱥᱟᱱᱛᱟᱲ ᱚᱠᱟᱴᱟᱜ ᱛᱮᱵᱚᱱ ᱡᱩᱢᱤᱫᱚᱜᱼᱟ, ᱪᱤᱠᱟᱹ ᱛᱮᱵᱚᱱ ᱡᱩᱢᱤᱫᱚᱜᱼᱟ, ᱢᱤᱫᱴᱟᱝ ᱡᱩᱠᱛᱤ ᱨᱮᱵᱚᱱ ᱡᱩᱢᱤᱫᱚᱜᱼᱟ ᱛᱚ᱾ ᱟᱫᱚ ᱚᱱᱟ ᱦᱮᱸ, ᱟᱫᱚ ᱟᱸᱡᱚᱢᱮᱫ ᱜᱮᱭᱟ, ᱵᱟᱭ ᱨᱚᱲ ᱮᱫᱟ᱾ ᱟᱸᱡᱚᱢᱮᱫ ᱜᱮᱭᱟ, ᱵᱳᱭᱫᱚᱱᱟᱛᱷ ᱜᱚᱢᱠᱮ ᱦᱚᱸᱭ ᱟᱸᱡᱚᱢᱮᱫ ᱜᱮᱭᱟ, ᱟᱫᱚ ᱵᱟᱭ ᱨᱚᱲ ᱮᱫᱟ᱾ ᱦᱮᱸ, ᱟᱫᱚ ᱚᱱᱟ ᱞᱮᱠᱟ ᱛᱮᱜᱮ ᱟᱵᱚ ᱛᱚ ᱚᱱᱠᱟ ᱠᱤᱪᱷᱩ ᱟᱵᱚ ᱫᱚ ᱥᱟᱱᱛᱟᱲ ᱠᱟᱱᱟ ᱵᱚᱱ, ᱥᱟᱱᱛᱟᱲ ᱵᱚᱭᱦᱟ ᱞᱮᱠᱟ ᱠᱟᱛᱮ ᱜᱮᱵᱚᱱ ᱩᱱᱤ ᱥᱟᱶ ᱵᱚᱱ ᱜᱟᱞᱢᱟᱨᱟᱣᱮᱫ ᱛᱟᱦᱮᱱᱟ᱾ ᱟᱫᱚ ᱩᱱᱤ ᱫᱚ ᱫᱚᱢᱮ ᱵᱚᱦᱚᱜ ᱞᱚᱞᱚ ᱜᱚᱫ ᱮᱱ ᱛᱟᱭᱟ᱾ ᱟᱫᱚ ᱢᱮᱱᱟᱭ ᱫᱚ ᱢᱮᱱᱟᱭ ᱜᱮ ᱨᱮᱦᱚᱸ ᱟᱸᱡᱚᱢ ᱮᱫᱟᱭ᱾ ᱛᱚ ᱩᱱᱤ ᱦᱚᱸ ᱟᱵᱚᱭᱤᱡ ᱥᱟᱱᱛᱟᱲ ᱵᱚᱭᱦᱟ ᱠᱟᱱ ᱜᱮᱭᱟᱭ ᱛᱚ, ᱠᱤᱱᱛᱩ ᱟᱵᱚ ᱵᱚᱱ ᱢᱮᱱᱫᱟ ᱟᱵᱚ ᱫᱚ ᱥᱟᱱᱛᱟᱲ ᱞᱮᱠᱟ ᱠᱟᱛᱮ ᱟᱵᱚᱣᱟᱜ ᱥᱟᱱᱛᱟᱲᱟᱜ ᱡᱟᱦᱟᱸ ᱡᱟᱱᱟᱢ ᱠᱷᱚᱱ ᱜᱩᱡᱩᱜ ᱦᱟᱹᱵᱤᱡ ᱡᱟᱦᱟᱸ ᱠᱚᱜᱮ ᱠᱟᱹᱢᱤ ᱦᱚᱨᱟ ᱢᱮᱱᱟᱜ ᱛᱟᱵᱚᱱᱟ, ᱟᱫᱚ ᱚᱱᱮ ᱚᱱᱟ ᱟᱵᱚᱣᱟᱜ ᱢᱤᱫᱴᱟᱝ ᱫᱷᱚᱨᱚᱢ ᱨᱮᱱᱟᱜ ᱵᱳᱭᱥᱤᱥᱴᱚ ᱛᱟᱦᱮᱱᱟ, ᱚᱱᱟ ᱨᱮᱱᱟᱜ ᱢᱤᱫᱴᱟᱝ ᱯᱳᱣᱨᱟᱱᱤᱠ ᱛᱚᱛᱛᱚ ᱠᱟᱛᱷᱟ ᱛᱟᱦᱮᱱᱟ, ᱫᱷᱚᱨᱢᱚ ᱜᱨᱚᱱᱛᱷᱚ ᱠᱟᱛᱷᱟ ᱛᱟᱦᱮᱱᱟ᱾ ᱟᱫᱚ ᱩᱱᱠᱩᱣᱟᱜ ᱢᱟ ᱵᱷᱮᱜᱟᱨ ᱵᱷᱮᱜᱟᱨ ᱫᱷᱚᱨᱢᱚ ᱜᱨᱚᱱᱛᱷᱚ᱾ ᱡᱟᱭᱦᱳᱠ, ᱱᱟᱥᱮᱱᱟᱜ ᱥᱚᱨᱴ ᱧᱚᱜ ᱢᱮ, ᱱᱟᱥᱮᱱᱟᱜ ᱥᱚᱨᱴ ᱧᱚᱜ ᱢᱮ᱾ ᱫᱚᱢᱮ ᱩᱛᱟᱹᱨ ᱢᱮᱱᱟᱜ ᱵᱚᱱᱟ, ᱥᱚᱨᱴ ᱧᱚᱜ ᱢᱮ᱾ ᱩᱱᱠᱩ ᱠᱚ ᱧᱟᱢ ᱦᱚᱪᱚ, ᱚᱱᱟ ᱫᱚ ᱟᱵᱚᱣᱟᱜ ᱫᱚ ᱤᱭᱟᱹ ᱫᱚ ᱵᱟᱝ ᱠᱟᱱᱟ᱾ ᱟᱫᱚ ᱟᱵᱚ ᱫᱚ ᱟᱵᱚᱣᱟᱜ ᱱᱤᱭᱟᱹ ᱵᱚᱱ ᱪᱚᱨᱪᱟᱭᱟ, ᱚᱱᱟ ᱦᱚᱛᱮᱡ ᱛᱮ ᱢᱤᱫᱴᱟᱝ ᱯᱞᱟᱴᱯᱷᱚᱨᱢ ᱵᱚᱱ ᱟᱹᱜᱩ ᱞᱮᱫᱟ᱾ ᱟᱫᱚ ᱩᱱᱤ ᱢᱟᱱᱮ ᱩᱞᱴᱟᱹ ᱯᱟᱞᱴᱟᱭ ᱨᱚᱲ ᱞᱮᱫ ᱛᱮ, ᱚᱱᱟᱛᱮ ᱩᱱᱤ ᱵᱚᱱ ᱦᱚᱦᱚ ᱟᱫᱮ ᱛᱟᱦᱮᱸᱫ, ᱟᱵᱚ ᱵᱚᱱ ᱠᱩᱞᱤ ᱞᱮᱫᱮᱭᱟ᱾ ᱡᱟᱜᱮ ᱟᱫᱚ ᱵᱟᱭ ᱨᱚᱲ ᱫᱟᱲᱮᱭᱟᱫᱟ, ᱟᱫᱚ ᱱᱤᱛ ᱫᱚ ᱪᱤᱠᱟᱹ ᱯᱟᱲᱟᱣ ᱠᱟᱱᱟ᱾ ᱟᱫᱚ ᱡᱟᱜᱮ ᱤᱧ ᱦᱚᱸ ᱛᱟᱦᱞᱮ ᱟᱫᱚ ᱥᱚᱨᱴ ᱠᱤᱫᱟᱹᱧ᱾ ᱟᱫᱚ ᱡᱚᱠᱷᱚᱱ ᱥᱚᱨᱴ ᱮᱢ ᱞᱟᱹᱭᱮᱫ ᱠᱷᱟᱱ, ᱢᱟ ᱤᱧ ᱦᱚᱸ ᱥᱟᱹᱨᱤ ᱢᱟᱱᱚᱛ ᱡᱚᱦᱟᱨ, ᱤᱧ ᱢᱩᱪᱟᱹᱫ ᱠᱮᱫᱟ᱾ ᱦᱮᱸ, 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 ᱥᱟᱹᱨᱤ ᱫᱷᱚᱨᱚᱢ ᱥᱟᱹᱨᱤ ᱡᱚᱦᱟᱨ, ᱴᱷᱤᱠ ᱜᱮᱭᱟ᱾ ᱱᱤᱭᱟᱹ ᱯᱚᱨᱮ ᱫᱚ ᱢᱮᱱ ᱛᱟᱵᱚᱱ ᱯᱨᱚᱥᱟᱱᱛᱚ ᱥᱚᱨᱮᱱ, ᱟᱵᱚᱨᱮᱱ ᱥᱟᱹᱨᱤ ᱫᱷᱚᱨᱚᱢ ᱯᱷᱟᱭᱴᱟᱨ ᱥᱚᱵᱷᱟᱯᱚᱛᱤ ᱯᱨᱚᱥᱟᱱᱛᱚ ᱥᱚᱨᱮᱱ ᱢᱮᱱ ᱞᱟᱹᱜᱤᱫ ᱤᱭᱟᱹᱣᱟᱭ ᱠᱟᱱᱟ᱾ ᱚᱡᱤᱛ ᱫᱟ ᱦᱚᱸ ᱟᱹᱰᱤ ᱱᱟᱯᱟᱭ ᱠᱟᱛᱷᱟᱭ ᱵᱟᱠᱷᱮᱲ ᱠᱮᱫ ᱛᱟᱵᱚᱱᱟ, ᱡᱮᱦᱮᱛᱩ ᱟᱨ ᱱᱩᱭ ᱤᱭᱟᱹ ᱦᱚᱸᱭ ᱟᱸᱡᱚᱢᱮᱫ ᱜᱮᱭᱟ, ᱵᱳᱭᱫᱚᱱᱟᱛᱷ ᱦᱟᱸᱥᱫᱟᱜ ᱦᱚᱸᱭ ᱟᱸᱡᱚᱢᱮᱫ ᱜᱮᱭᱟ᱾ ᱟᱫᱚ ᱡᱟᱜᱮ ᱡᱟᱦᱟᱸ ᱞᱮᱠᱟ ᱤᱭᱟᱹ ᱨᱮᱦᱚᱸ ᱵᱟᱭ ᱨᱚᱲ ᱮᱫᱟ, ᱟᱨ ᱨᱚᱲ ᱫᱚ ᱫᱚᱨᱠᱟᱨ ᱜᱮ ᱛᱟᱦᱮᱸ ᱠᱟᱱ ᱛᱟᱭᱟ᱾ ᱱᱤᱛᱚᱜ ᱫᱤᱥᱚᱢ ᱦᱚᱲ ᱠᱟᱛᱷᱟ ᱟᱸᱡᱚᱢ ᱥᱟᱱᱟᱭᱮᱫ ᱠᱚ ᱛᱟᱦᱮᱸ ᱠᱟᱱᱟ᱾ ᱟᱫᱚ ᱛᱮᱦᱮᱧ ᱫᱚ ᱢᱟ ᱯᱨᱚᱥᱟᱱᱛᱚ ᱥᱚᱨᱮᱱ, ᱟᱵᱚ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱵᱷᱟᱯᱚᱛᱤ, ᱢᱤᱫ ᱵᱟᱨ ᱠᱟᱛᱷᱟ ᱢᱟ ᱞᱟᱹᱭ ᱛᱟᱵᱚᱱ ᱢᱮ ᱚᱱᱟ ᱞᱟᱹᱭᱛᱮ᱾ ᱯᱨᱚᱥᱟᱱᱛᱚ ᱫᱟ, ᱟᱸᱡᱚᱢ ᱮᱫᱟᱢ? ᱦᱮᱸ, ᱞᱟᱹᱭ ᱫᱟᱹᱧ, ᱦᱮᱸ, ᱟᱸᱡᱚᱢ ᱠᱤᱫᱟᱹᱧ, ᱞᱟᱹᱭ ᱫᱟᱹᱧ᱾ ᱯᱷᱟᱭᱴᱟᱨ ᱜᱨᱩᱯ ᱨᱮᱱ ᱢᱟᱨᱟᱝ ᱠᱚᱫᱚ ᱤᱧᱟᱹᱜ ᱚᱛ ᱡᱟᱯᱟᱜ ᱜᱚᱰ ᱡᱚᱦᱟᱨ, ᱦᱩᱰᱤᱧ ᱠᱚᱫᱚ ᱤᱧᱟᱹᱜ ᱚᱱᱛᱚᱨ ᱠᱚᱪᱟ ᱨᱮᱱᱟᱜ ᱫᱩᱞᱟᱹᱲ ᱛᱷᱩᱢ ᱮᱢ ᱪᱟᱞ ᱠᱟᱛᱮ ᱜᱮ ᱢᱤᱫ ᱵᱟᱨ ᱠᱟᱛᱷᱟᱧ ᱞᱟᱹᱭ ᱞᱟᱹᱜᱤᱫᱚᱜ ᱠᱟᱱᱟ᱾ ᱵᱤᱥᱚᱭ ᱫᱚ ᱦᱩᱭᱩᱜ ᱠᱟᱱᱟ, ᱥᱟᱹᱨᱤ ᱫᱷᱚᱨᱚᱢ ᱯᱷᱟᱭᱴᱟᱨ ᱜᱨᱩᱯ ᱱᱚᱣᱟᱭ ᱪᱟᱹᱭ ᱞᱮᱫᱟ, ᱡᱟᱦᱟᱸᱭ ᱪᱟᱹᱭ ᱞᱮᱫ ᱫᱚ ᱡᱮ ᱥᱟᱹᱨᱤ ᱟᱨ ᱥᱟᱨᱱᱟ ᱤᱫᱤ ᱠᱟᱛᱮ ᱨᱮᱱᱟᱜ ᱛᱮᱛᱮᱫ ᱛᱮᱫ ᱠᱟᱛᱷᱟᱭ ᱯᱟᱸᱡᱟ ᱞᱮᱫᱟ ᱥᱟᱹᱨᱤ ᱫᱷᱚᱨᱚᱢ ᱯᱷᱟᱭᱴᱟᱨ ᱜᱨᱩᱯ ᱫᱚ᱾ ᱢᱮᱱᱫᱚ ᱵᱳᱫᱽᱫᱚᱱᱟᱛᱷ ᱵᱟᱹᱵᱩ ᱚᱱᱟ ᱨᱮᱱᱟᱜ ᱡᱚᱛᱷᱟᱛ ᱛᱮᱞᱟ ᱵᱟᱝ ᱮ ᱮᱢ ᱫᱟᱲᱮᱭᱟᱫᱟ᱾ ᱡᱚᱛᱷᱟᱛ ᱛᱮᱞᱟ ᱵᱟᱝ ᱮᱢ ᱠᱟᱛᱮ ᱜᱮ ᱵᱟᱹᱭ ᱵᱟᱹᱭ ᱛᱮ ᱮᱢ ᱫᱟᱲᱮᱭᱟᱫᱟ ᱠᱟᱛᱷᱟ ᱫᱚ ᱟᱞᱚᱢ ᱢᱮᱱᱟ, ᱵᱟᱭ ᱮᱢᱮᱫ ᱛᱟᱵᱚᱱᱟ, ᱢᱟᱱᱮ ᱢᱮᱱᱟᱭ ᱜᱮᱭᱟ ᱡᱮᱦᱮᱛᱩ, ᱟᱫᱚ ᱵᱟᱝ ᱮᱢ ᱫᱟᱲᱮᱭᱟᱫᱟ ᱫᱚ ᱟᱞᱚᱢ ᱢᱮᱱᱟ, ᱵᱟᱭ ᱮᱢ ᱫᱟᱲᱮᱭᱟᱫᱟ᱾ ᱛᱟᱨ ᱢᱟᱱᱮ ᱜᱮ ᱱᱤᱛᱚᱜ ᱫᱚ, ᱛᱟᱨ ᱢᱟᱱᱮ ᱜᱮ ᱵᱟᱭ ᱦᱩᱭ ᱠᱟᱱᱟ, ᱵᱟᱭ ᱮᱢ ᱫᱟᱲᱮ ᱠᱟᱣᱫᱟ᱾ ᱵᱟᱭ ᱮᱢ ᱫᱟᱲᱮ ᱠᱟᱣᱫᱟ, ᱪᱮᱫ ᱠᱟᱱᱟ? ᱢᱟᱱᱮ, ᱦᱮᱸ, ᱤᱧ ᱫᱚ ᱚᱱᱟ ᱦᱚᱛᱮᱡ ᱛᱮᱜᱤᱧ ᱞᱟᱹᱭᱫᱟ, ᱵᱟᱭ ᱮᱢ ᱫᱟᱲᱮ ᱠᱟᱫ ᱛᱟᱵᱚᱱᱟ᱾ ᱦᱮᱸ᱾ ᱵᱟᱥ, ᱴᱷᱤᱠ ᱟᱪᱷᱮ᱾ ᱦᱮᱸ, ᱵᱟᱭ ᱮᱢ ᱫᱟᱲᱮ ᱠᱟᱫ ᱛᱟᱵᱚᱱᱟ᱾ ᱟᱵᱚᱣᱟᱜ ᱡᱟᱦᱟᱸ ᱵᱚᱱ ᱢᱮᱱᱮᱫ ᱛᱟᱦᱮᱸ ᱥᱟᱹᱨᱤ ᱟᱨ ᱥᱟᱨᱱᱟ ᱤᱫᱤ ᱠᱟᱛᱮ ᱨᱮᱱᱟᱜ, ᱥᱟᱹᱨᱤ ᱥᱟᱨᱱᱟ ᱨᱮᱱᱟᱜ ᱟᱢ ᱛᱤᱱᱟᱹᱜ ᱜᱟᱱᱮᱢ ᱵᱟᱲᱟᱭ ᱛᱟᱵᱚᱱᱟ, ᱚᱱᱟ ᱵᱤᱥᱚᱭ ᱠᱟᱛᱷᱟ ᱞᱟᱹᱭ ᱢᱮ᱾ ᱚᱸᱰᱮ ᱠᱷᱚᱱ ᱠᱟᱛᱷᱟ ᱫᱚ ᱟᱵᱚ ᱫᱚᱵᱚᱱ ᱥᱟᱵ ᱨᱟᱠᱟᱵ ᱟᱠᱟᱫᱟ᱾ ᱢᱮᱱᱫᱚ ᱚᱱᱟ ᱨᱮᱱᱟᱜ ᱡᱚᱛᱷᱟᱛ ᱛᱮᱞᱟ ᱵᱟᱭ ᱮᱢ ᱫᱟᱲᱮ ᱠᱟᱣᱫᱟ, ᱱᱚᱣᱟ ᱫᱚ ᱮᱠᱫᱚᱢ ᱥᱟᱹᱨᱤ ᱠᱟᱛᱷᱟ᱾ ᱵᱟᱭ ᱮᱢ ᱫᱟᱲᱮ ᱠᱟᱣᱫᱟ, ᱩᱱᱤ ᱫᱚ ᱵᱟᱹᱭ ᱵᱟᱹᱭ ᱛᱮ ᱛᱟᱭᱚᱢ ᱥᱮᱫ ᱯᱟᱹᱣᱲᱤ ᱫᱚᱭ ᱯᱟᱹᱪ ᱤᱫᱤ ᱟᱠᱟᱫ ᱛᱟᱭᱟ᱾ ᱢᱮᱱᱫᱚ ᱱᱤᱛ ᱦᱟᱹᱵᱤᱡ ᱦᱚᱸ ᱢᱟᱱᱮ ᱟᱵᱚ ᱥᱟᱶ ᱛᱮᱜᱮ ᱡᱚᱲᱟᱣ ᱨᱮᱜᱮ ᱦᱮᱱᱟᱭᱟ᱾ ᱛᱚ ᱵᱤᱥᱚᱭ ᱫᱚ ᱦᱩᱭᱩᱜ ᱠᱟᱱᱟ ᱱᱚᱣᱟ, ᱤᱧᱟᱹᱜ ᱢᱮᱱ ᱫᱚ ᱠᱷᱩᱵ ᱛᱟᱲᱟᱛᱟᱲᱤ ᱜᱮ ᱞᱟᱹᱭ ᱢᱩᱪᱟᱹᱫᱟ ᱡᱮ ᱥᱟᱱᱟᱢ ᱯᱷᱟᱭᱴᱟᱨ ᱜᱨᱩᱯ ᱨᱮᱱ ᱦᱩᱰᱤᱧ ᱢᱟᱨᱟᱝ ᱠᱚᱴᱷᱮᱱ ᱢᱟᱱᱮ ᱥᱚᱢᱚᱭ ᱦᱟᱛᱟᱣ ᱠᱮᱜᱼᱟ, ᱤᱧ ᱫᱚ ᱢᱟᱱᱮ ᱛᱷᱩᱠᱩᱢ ᱠᱤᱫᱟᱹᱧ ᱱᱚᱰᱮ ᱜᱮ᱾ ᱦᱮᱸ ᱛᱚ ᱢᱟ, ᱟᱹᱰᱤ ᱱᱟᱯᱟᱭ, ᱥᱟᱭ ᱥᱟᱭ ᱥᱟᱨᱦᱟᱣ, ᱟᱹᱰᱤ ᱵᱷᱟᱹᱜᱤ ᱠᱟᱛᱷᱟ ᱢᱮᱱ ᱞᱟᱹᱜᱤᱫ ᱛᱮ, ᱢᱤᱫ ᱵᱟᱨ ᱠᱟᱛᱷᱟ ᱟᱸᱡᱚᱢ ᱥᱟᱰᱮ ᱞᱟᱹᱜᱤᱫ ᱛᱮ, ᱥᱮ ᱵᱳᱭᱫᱚᱱᱟᱛᱷ ᱦᱟᱸᱥᱫᱟᱜ ᱜᱚᱢᱠᱮ ᱦᱚᱸᱭ ᱟᱸᱡᱚᱢ ᱛᱤᱭᱳᱜ ᱢᱟ, ᱢᱮᱱ ᱛᱟᱵᱚᱱ ᱢᱮ ᱥᱩᱵᱨᱚᱛᱚ᱾ ᱢᱟ, ᱱᱚᱣᱟ ᱛᱮᱦᱮᱧᱟᱜ ᱜᱟᱯᱟᱞᱢᱟᱨᱟᱣ ᱨᱮ ᱦᱮᱡ ᱥᱮᱴᱮᱨ ᱟᱠᱟᱱ ᱤᱧ ᱠᱷᱚᱱ ᱢᱟᱨᱟᱝ ᱠᱚᱫᱚ ᱫᱩᱞᱟᱹᱲ ᱛᱮ ᱢᱤᱫ ᱵᱟᱨ ᱠᱟᱛᱷᱟ ᱤᱧ ᱞᱟᱹᱭᱫᱟ᱾ ᱟᱫᱚ ᱱᱚᱜᱼᱚᱭ ᱡᱮ ᱜᱟᱞᱢᱟᱨᱟᱣ ᱵᱚᱱ ᱫᱚᱦᱚ ᱞᱮᱫᱟ, ᱱᱚᱣᱟ ᱜᱟᱞᱢᱟᱨᱟᱣ ᱛᱟᱞᱟ ᱛᱮᱜᱮ ᱱᱟᱦᱟᱜ ᱟᱹᱰᱤ ᱠᱤᱪᱷᱩ ᱥᱚᱢᱟᱫᱷᱟᱱᱚᱜᱼᱟ᱾ ᱠᱤᱱᱛᱩ ᱩᱱᱤᱴᱟᱜ ᱜᱚᱢᱠᱮ ᱵᱳᱭᱫᱚᱱᱟᱛᱷ ᱦᱟᱸᱥᱫᱟᱜ ᱜᱮᱛᱚ? ᱦᱮᱸ, ᱦᱮᱸ, ᱦᱮᱸ᱾ ᱟᱫᱚ ᱩᱱᱤ ᱫᱚ ᱱᱚᱣᱟ ᱵᱟᱭ ᱵᱩᱡᱽ ᱞᱮᱫᱟ᱾ ᱟᱨ ᱡᱩᱠᱛᱤ ᱛᱚᱨᱠᱚ ᱥᱮ ᱫᱚᱢᱮ ᱛᱟᱯᱟᱢ ᱠᱷᱟᱹᱯᱟᱹᱨᱤ, ᱞᱟᱹᱲᱦᱟᱹᱭ ᱡᱷᱚᱜᱽᱲᱟ ᱫᱚ ᱵᱟᱝ ᱦᱩᱭ ᱠᱟᱱᱟ᱾ ᱟᱫᱚ ᱱᱚᱣᱟ ᱡᱤᱱᱤᱥ ᱵᱟᱠᱚ ᱵᱩᱡᱮᱫ ᱛᱟᱵᱚᱱᱟ ᱟᱹᱰᱤ ᱦᱚᱲ ᱜᱮ, ᱡᱮ ᱱᱚᱜᱼᱚᱭ ᱡᱮ ᱯᱷᱩᱴᱵᱚᱞ ᱠᱷᱮᱞ ᱨᱮᱦᱚᱸ ᱢᱤᱫᱴᱟᱝ ᱫᱚᱞ ᱫᱚ ᱪᱮᱫ ᱞᱮᱠᱟᱢ ᱠᱷᱮᱞᱟ ᱟᱨ ᱪᱮᱫ ᱞᱮᱠᱟᱢ ᱪᱤᱠᱟᱹᱭᱟ? ᱛᱟᱦᱞᱮ ᱟᱠᱚ ᱦᱚᱸ ᱟᱵᱚᱣᱟᱜ ᱠᱚ ᱠᱷᱚᱱᱰᱚᱱ ᱢᱟ ᱟᱠᱚᱣᱟᱜ, ᱢᱟᱱᱮ ᱟᱵᱚ ᱟᱠᱚᱣᱟᱜ ᱵᱚᱱ ᱠᱷᱚᱱᱰᱚᱱᱟ, ᱚᱱᱟ ᱠᱟᱛᱮ ᱟᱵᱚᱣᱟᱜ ᱵᱚᱱ ᱦᱟᱨᱟ ᱵᱩᱨᱩᱭᱟ, ᱚᱱᱠᱟ ᱜᱮ ᱟᱠᱚ ᱦᱚᱸᱠᱚ ᱠᱷᱚᱱᱰᱚᱱ ᱛᱟᱵᱚᱱ ᱢᱟ, ᱱᱚᱣᱟ ᱜᱮ ᱠᱷᱚᱡᱽ ᱫᱟᱵᱚᱱ᱾ ᱚᱱᱟᱨᱮ ᱪᱮᱫ ᱵᱷᱤᱛᱛᱤ ᱢᱮᱱᱟᱜᱼᱟ, ᱪᱮᱫ ᱩᱛᱯᱚᱛᱛᱤ, ᱚᱱᱟ ᱠᱚ ᱠᱷᱚᱡᱽ ᱞᱮᱫᱮ ᱵᱚᱱ, ᱢᱟᱱᱮ ᱵᱟᱲᱟᱭ ᱥᱟᱱᱟ ᱞᱮᱫ ᱵᱚᱱᱟ, ᱠᱤᱱᱛᱩ ᱚᱱᱟ ᱠᱚ ᱵᱟᱭ ᱞᱟᱹᱭ ᱫᱟᱭ᱾ ᱟᱫᱚ ᱚᱱᱟᱜᱮ ᱞᱟᱹᱭ ᱞᱟᱹᱠᱛᱤ ᱛᱟᱦᱮᱸ ᱠᱟᱱ ᱛᱟᱭᱟ᱾ ᱱᱚᱜᱼᱚᱭ ᱞᱟᱭᱤᱱ ᱨᱮ ᱢᱮᱱᱟᱭ ᱜᱮᱭᱟ, ᱨᱚᱲ ᱵᱟᱝ ᱦᱤᱡᱩᱜ ᱠᱟᱱᱟ ᱥᱮ ᱵᱟᱭ ᱨᱚᱲ ᱠᱟᱱᱟ, ᱟᱸᱡᱚᱢ ᱫᱟᱭ᱾ ᱱᱚᱣᱟ ᱜᱮ ᱤᱧᱟᱹᱜ ᱞᱟᱹᱭ ᱫᱚ ᱤᱱᱟᱹᱜᱮ ᱟᱨ ᱪᱮᱫ, ᱱᱚᱝᱠᱟ ᱠᱟᱛᱮ ᱜᱮ ᱦᱚᱲ ᱠᱚ ᱦᱟᱨᱟ ᱵᱩᱨᱩ ᱟᱠᱟᱫ ᱛᱟᱠᱚᱣᱟ, ᱟᱵᱚ ᱦᱚᱸ ᱦᱟᱨᱟ ᱵᱩᱨᱩ ᱞᱟᱜᱟᱣ ᱵᱚᱱᱟ᱾ ᱟᱫᱚ ᱚᱠᱚᱭ ᱦᱚᱸ ᱵᱟᱵᱚᱱ ᱵᱤᱨᱩᱫᱷ ᱫᱟ, ᱠᱤᱱᱛᱩ ᱡᱩᱠᱛᱤ ᱛᱚᱨᱠᱚ ᱠᱟᱛᱮ ᱜᱮ ᱦᱚᱲ ᱫᱚᱠᱚ ᱞᱟᱦᱟ ᱪᱟᱞᱟᱣ ᱠᱟᱱᱟ᱾ ᱱᱤᱭᱟᱹ ᱠᱚ ᱠᱟᱛᱷᱟ ᱞᱟᱹᱭ ᱠᱟᱛᱮ ᱜᱮ ᱤᱧ ᱫᱚ ᱛᱮᱦᱮᱧ ᱫᱚᱧ ᱢᱩᱪᱟᱹᱫ ᱛᱟᱵᱚᱱᱟ᱾ ᱦᱮᱸ, ᱟᱪᱪᱷᱟ, ᱱᱟᱯᱟᱭ ᱜᱮ, ᱥᱩᱵᱨᱚᱛᱚ ᱵᱟᱹᱵᱩ, ᱟᱹᱰᱤ ᱱᱟᱯᱟᱭ ᱜᱮ᱾ ᱫᱤᱞᱤᱯ ᱵᱟᱹᱵᱩ? ᱦᱮᱸ, ᱵᱟᱝ ᱟᱸᱡᱚᱢᱚᱜ ᱠᱟᱱᱟ? ᱦᱮᱸ, ᱢᱟ ᱟᱢ ᱛᱟᱦᱞᱮ ᱞᱟᱹᱭ ᱛᱟᱵᱚᱱ ᱢᱮ, ᱵᱳᱭᱫᱚᱱᱟᱛᱷ ᱜᱚᱢᱠᱮ ᱢᱟ ᱢᱮᱱᱟᱭ ᱜᱮᱭᱟ ᱞᱟᱭᱤᱱ ᱨᱮ, ᱵᱟᱭ ᱨᱚᱲᱮᱫ ᱛᱟᱵᱚᱱᱟ᱾ ᱟᱫᱚ ᱢᱟ ᱟᱸᱡᱚᱢ, ᱟᱵᱚ ᱯᱟᱦᱴᱟ ᱥᱮᱫ ᱠᱷᱚᱱᱟᱜ ᱢᱤᱫ ᱵᱟᱨ ᱠᱟᱛᱷᱟ ᱟᱸᱡᱚᱢᱟᱭ ᱦᱚᱸ ᱫᱚᱨᱠᱟᱨ ᱠᱟᱱ ᱜᱮᱭᱟ᱾ ᱟᱫᱚ ᱢᱟ, ᱚᱱᱮ ᱡᱮ ᱢᱤᱫ ᱵᱟᱨ ᱠᱟᱛᱷᱟ ᱨᱚᱲ ᱛᱮᱜᱮ ᱨᱟᱹᱜᱤᱭᱮᱱ ᱛᱟᱵᱚᱱᱟ ᱥᱮ ᱪᱤᱠᱟᱹᱭᱮᱱ ᱛᱟᱵᱚᱱᱟ, ᱵᱟᱭ ᱨᱚᱲ ᱮᱫᱟ, ᱩᱥᱟᱹᱫ ᱟᱠᱟᱱ ᱛᱟᱵᱚᱱᱟ᱾ ᱟᱫᱚ ᱢᱟ ᱢᱤᱫ ᱵᱟᱨ ᱠᱟᱛᱷᱟ ᱞᱟᱹᱭ ᱛᱟᱵᱚᱱ ᱢᱮ ᱟᱢ ᱯᱟᱦᱴᱟ ᱥᱮᱫ ᱠᱷᱚᱱᱟᱜ᱾ ᱥᱚᱴ ᱢᱟᱪᱷᱟ ᱛᱮ᱾ ᱡᱟᱭᱦᱳᱠ, ᱟᱫᱚ ᱵᱷᱤᱰᱤᱭᱳ ᱡᱚᱠᱷᱚᱱ ᱥᱳᱥᱟᱞ ᱢᱤᱰᱤᱭᱟ ᱨᱮ ᱮᱢ ᱠᱟᱫᱟᱭ, ᱢᱤᱫ ᱵᱟᱨ ᱠᱟᱛᱷᱟ ᱛᱚ ᱞᱟᱹᱭ ᱛᱚ ᱞᱟᱜᱟᱜ ᱜᱮᱭᱟ᱾ ᱠᱟᱛᱷᱟ ᱫᱚ ᱦᱩᱭᱩᱜ ᱠᱟᱱᱟ ᱱᱚᱝᱠᱟ ᱡᱮ ᱵᱳᱭᱫᱚᱱᱟᱛᱷ ᱵᱟᱹᱵᱩ ᱦᱚᱸ ᱟᱵᱚ ᱥᱟᱱᱛᱟᱲ ᱠᱟᱱ ᱜᱮᱭᱟ ᱟᱨ ᱟᱵᱚ ᱦᱚᱸᱵᱚ ᱥᱟᱱᱛᱟᱲ ᱠᱟᱱᱟ ᱵᱚᱱ᱾ ᱟᱫᱚ ᱥᱟᱱᱛᱟᱲ ᱥᱟᱱᱛᱟᱲ ᱢᱩᱫᱽᱨᱮ ᱦᱚᱸᱜᱼᱚᱭ ᱡᱮ ᱫᱷᱚᱨᱚᱢ ᱨᱮᱱᱟᱜ ᱢᱤᱫᱴᱟᱝ ᱵᱤᱵᱷᱟᱡᱚᱱ ᱦᱩᱭᱩᱜ ᱠᱟᱱ ᱛᱟᱵᱚᱱᱟ, ᱦᱟᱹᱴᱤᱧᱚᱜ ᱠᱟᱱᱟ ᱵᱚᱱ, ᱟᱫᱚ ᱚᱱᱟᱜᱮ ᱟᱵᱚ ᱨᱚᱯᱷᱟ ᱡᱚᱠᱷᱟ ᱵᱚᱱ ᱠᱷᱚᱡᱚᱜ ᱠᱟᱱ ᱛᱟᱦᱮᱸᱫ᱾ ᱟᱫᱚ ᱚᱱᱟ ᱨᱚᱯᱷᱟ ᱡᱚᱠᱷᱟ ᱫᱚ ᱚᱠᱟ ᱞᱮᱠᱟᱨᱮ ᱦᱩᱭᱩᱜᱼᱟ? ᱢᱤᱫᱴᱟᱝ ᱡᱩᱠᱛᱤ ᱛᱚᱨᱠᱚ ᱛᱟᱞᱟ ᱛᱮᱜᱮ ᱢᱤᱫᱴᱟᱝ ᱥᱤᱫᱽᱫᱷᱟᱱᱛᱚ ᱨᱮ ᱵᱚᱱ ᱦᱮᱡ ᱫᱟᱲᱮᱭᱟᱜᱼᱟ᱾ ᱟᱫᱚ ᱵᱳᱭᱫᱚᱱᱟᱛᱷ ᱵᱟᱹᱵᱩ ᱛᱚ ᱱᱤᱛᱚᱜ ᱫᱚ ᱱᱟᱦᱟᱜ ᱟᱵᱚ ᱥᱚᱸᱜᱮ ᱛᱚ ᱢᱟᱱᱮ ᱟᱞᱳᱪᱚᱱᱟ ᱨᱮ ᱵᱟᱭ ᱦᱮᱡ ᱞᱮᱱᱟ᱾ ᱦᱮᱸ, ᱟᱨ ᱢᱮᱱᱟᱭ ᱜᱮᱭᱟ, ᱢᱮᱱᱟᱭ ᱜᱮᱭᱟ᱾ ᱦᱮᱸ, ᱟᱞᱳᱪᱚᱱᱟ ᱨᱮ ᱵᱟᱭ ᱦᱮᱡ ᱞᱮᱱᱟ᱾ ᱛᱟᱨ ᱢᱟᱱᱮ ᱢᱮᱱᱟᱭ ᱨᱮᱦᱚᱸ ᱛᱚ ᱱᱤᱛᱚᱜ ᱟᱵᱚ ᱥᱟᱝ ᱢᱟᱱᱮ ᱡᱟᱦᱟᱸ ᱯᱟᱨᱚᱥᱯᱚᱨᱤᱠ ᱢᱤᱫᱴᱟᱝ ᱢᱚᱛ ᱵᱤᱱᱤᱢᱚᱭ, ᱱᱚᱣᱟ ᱨᱮᱫᱚ ᱵᱟᱭ ᱥᱮᱞᱮᱫᱚᱜ ᱠᱟᱱᱟ ᱥᱮ᱾ ᱛᱟᱦᱞᱮ ᱤᱧ ᱫᱚ ᱵᱳᱭᱫᱚᱱᱟᱛᱷ ᱵᱟᱹᱵᱩ ᱱᱤᱭᱟᱹ ᱠᱟᱛᱷᱟᱧ ᱢᱮᱛᱟᱭᱟ ᱡᱮ ᱫᱟᱱᱟᱝ ᱨᱮᱫᱚ ᱟᱹᱰᱤ ᱡᱟᱯᱟᱜ ᱠᱟᱛᱮ ᱟᱸᱡᱚᱢᱮᱫ ᱜᱮᱭᱟ, ᱢᱟᱱᱮ ᱩᱥᱟᱹᱫ ᱵᱟᱝ, ᱠᱩᱰᱟᱹᱢ ᱨᱮ ᱡᱟᱯᱟᱜ ᱠᱟᱛᱮ ᱴᱷᱤᱠ ᱜᱮ ᱟᱸᱡᱚᱢ ᱮᱫᱟ᱾ ᱟᱸᱡᱚᱢᱮᱫ ᱜᱮᱭᱟ, ᱟᱫᱚ ᱚᱱᱟᱜᱮ, ᱚᱱᱟ ᱦᱚᱛᱮᱡ ᱛᱮᱜᱮ ᱛᱚ ᱜᱟᱞᱢᱟᱨᱟᱣ ᱫᱚ ᱦᱩᱭᱩᱜ ᱠᱟᱱᱟ᱾ ᱟᱫᱚ ᱚᱱᱟ ᱦᱚᱛᱮᱡ ᱛᱮ ᱤᱧ ᱫᱚ ᱱᱤᱭᱟᱹ ᱠᱟᱛᱷᱟᱧ ᱢᱮᱱᱫᱟ, ᱢᱮᱱᱫᱟᱹᱧ ᱫᱟᱱᱟᱝ ᱨᱮᱫᱚ ᱵᱷᱤᱰᱤᱭᱳ ᱫᱚ ᱟᱹᱰᱤ ᱢᱟᱨᱟᱝ ᱢᱟᱨᱟᱝ ᱯᱷᱩᱴᱟᱹᱱᱤ ᱛᱮ ᱵᱷᱤᱰᱤᱭᱳ ᱵᱮᱱᱟᱣ ᱜᱟᱱᱚᱜᱼᱟ, ᱠᱤᱱᱛᱩ ᱦᱚᱸᱜᱼᱚ ᱱᱚᱝᱠᱟ ᱟᱞᱳᱪᱚᱱᱟ ᱨᱮ ᱟᱢ ᱟᱢᱟᱜ ᱡᱩᱠᱛᱤ ᱞᱟᱹᱭ ᱢᱮ, ᱤᱧ ᱤᱧᱟᱹᱜ ᱡᱩᱠᱛᱤᱧ ᱞᱟᱹᱭᱟ᱾ ᱟᱢ ᱥᱟᱨᱱᱟ ᱪᱮᱫᱟᱜ ᱮᱢ ᱞᱟᱹᱭᱫᱟ, ᱤᱧ ᱥᱟᱹᱨᱤ ᱪᱮᱫᱟᱜ ᱤᱧ ᱞᱟᱹᱭᱫᱟ, ᱱᱚᱣᱟ ᱵᱤᱛᱚᱨᱠᱚ ᱨᱮ ᱟᱢ ᱢᱟᱱᱮ ᱥᱮᱞᱮᱫ ᱨᱮᱱ ᱡᱳᱜᱽᱜᱚ ᱦᱚᱲ ᱜᱮᱢ ᱵᱟᱝ ᱠᱟᱱᱟ᱾ ᱟᱢ ᱫᱚ ᱚᱱᱫᱷᱚ ᱵᱷᱚᱠᱛᱚ, ᱥᱟᱞᱠᱷᱟᱱ ᱨᱮᱱ ᱚᱱᱫᱷᱚ ᱵᱷᱚᱠᱛᱚ, ᱥᱟᱞᱠᱷᱟᱱ ᱡᱟᱭ ᱢᱮᱱᱟ ᱛᱟᱹᱭ ᱯᱮ ᱢᱮᱱᱟ᱾ ᱟᱨ ᱥᱟᱞᱠᱷᱟᱱ ᱡᱩᱫᱤ ᱢᱮᱛᱟ ᱯᱮᱭᱟᱭ ᱱᱚᱣᱟ ᱫᱚ ᱱᱚᱣᱟ ᱠᱟᱱᱟ, ᱦᱟᱹᱛᱤ ᱫᱚ ᱥᱟᱫᱚᱢ ᱠᱟᱱᱟᱭ, ᱥᱟᱫᱚᱢ ᱫᱚ ᱦᱟᱹᱛᱤ ᱠᱟᱱᱟᱭ, ᱱᱚᱣᱟᱭ ᱢᱮᱛᱟ ᱯᱮᱭᱟ, ᱟᱯᱮ ᱫᱚ ᱛᱟᱹᱭ ᱯᱮ ᱵᱟᱛᱟᱣ ᱠᱟᱜᱼᱟ᱾ ᱠᱤᱱᱛᱩ ᱟᱵᱚ ᱡᱩᱫᱤ ᱱᱤᱛᱚᱜ ᱡᱩᱢᱤᱫ ᱨᱮᱱᱟᱜ ᱠᱟᱛᱷᱟ ᱵᱚᱱ ᱩᱭᱦᱟᱹᱨᱟ, ᱥᱟᱱᱛᱟᱲ ᱥᱟᱶᱛᱟ ᱨᱮᱱᱟᱜ ᱞᱟᱭᱼᱞᱟᱠᱪᱟᱨ ᱨᱮᱱᱟᱜ ᱠᱟᱛᱷᱟ ᱵᱚᱱ ᱩᱭᱦᱟᱹᱨᱟ, ᱮᱸᱰᱮᱠᱷᱟᱱ ᱥᱟᱱᱛᱟᱲ ᱞᱮᱠᱟᱛᱮ ᱡᱩᱢᱤᱫᱚᱜ ᱦᱩᱭᱩᱜ ᱛᱟᱵᱚᱱᱟ᱾ ᱦᱮᱸ᱾ ᱟᱵᱚ ᱫᱚ ᱟᱹᱫᱤᱵᱟᱹᱥᱤ ᱠᱟᱛᱷᱟ ᱠᱚ ᱢᱮᱱᱫᱟ, ᱟᱹᱫᱤᱵᱟᱹᱥᱤ ᱛᱚ ᱟᱨ ᱡᱟᱹᱛ ᱫᱚ ᱵᱟᱝ ᱠᱟᱱᱟ᱾ ᱟᱵᱚ ᱫᱚ ᱥᱟᱱᱛᱟᱲ ᱞᱮᱠᱟ ᱛᱮᱵᱚᱱ ᱡᱩᱢᱤᱫᱚᱜᱼᱟ, ᱟᱨ ᱥᱟᱱᱛᱟᱲ ᱞᱮᱠᱟᱛᱮ ᱚᱱᱟ ᱡᱩᱢᱤᱫ ᱨᱮ ᱥᱮᱸᱜᱮᱞ ᱮ ᱫᱷᱚᱨᱟᱣ ᱫᱟ ᱥᱟᱞᱠᱷᱟᱱ ᱢᱩᱨᱢᱩ᱾ ᱡᱟᱦᱟᱸ ᱨᱮᱫᱚ ᱩᱱᱠᱩ ᱨᱮᱱ ᱡᱟᱦᱟᱸ ᱵᱟᱠᱚ ᱞᱟᱹᱭᱟ, ᱢᱟᱱᱮ ᱵᱷᱚᱠᱛᱚ ᱫᱚ ᱵᱷᱟᱜᱮᱭᱟ, ᱚᱱᱫᱷᱚ ᱵᱷᱚᱠᱛᱚ ᱵᱟᱝ ᱵᱷᱟᱜᱮᱭᱟ᱾ ᱛᱚ ᱱᱩᱠᱩ ᱫᱚ ᱚᱱᱫᱷᱚ ᱵᱷᱚᱠᱛᱚ ᱠᱟᱱᱟ ᱠᱚ, ᱢᱟᱱᱮ ᱠᱟᱲᱟᱝ ᱧᱩᱛᱟᱹᱛ ᱨᱮᱠᱚ ᱫᱚᱱ ᱵᱟᱲᱟᱭ ᱠᱟᱱᱟ, ᱡᱟᱦᱟᱸ ᱜᱮ ᱢᱮᱛᱟ ᱠᱚ ᱠᱟᱱᱟ ᱚᱱᱟ ᱠᱚ ᱟᱸᱡᱚᱢ ᱫᱟᱠᱚ, ᱚᱱᱟ ᱠᱚ ᱠᱟᱹᱢᱤ ᱠᱟᱱᱟ ᱠᱚ᱾ ᱟᱨ ᱫᱟᱱᱟᱝ ᱠᱷᱚᱡ ᱠᱚ ᱢᱟᱨᱟᱝ ᱢᱟᱨᱟᱝ ᱠᱟᱛᱷᱟ ᱠᱚ ᱞᱟᱹᱭ ᱫᱟᱠᱚ᱾ ᱠᱤᱱᱛᱩ ᱟᱵᱚ ᱛᱚ ᱟᱨ ᱚᱱᱟ ᱫᱚ ᱵᱟᱵᱚᱱ ᱠᱷᱚᱡᱽ ᱠᱟᱱᱟ᱾ ᱟᱵᱚ ᱫᱚ ᱥᱩᱱᱫᱚᱨ ᱢᱤᱫᱴᱟᱝ ᱥᱩᱥᱛᱷᱚ ᱯᱚᱨᱤᱵᱮᱥ ᱨᱮ, ᱥᱩᱥᱛᱷᱚ ᱯᱚᱨᱤᱵᱮᱥ ᱛᱟᱞᱟᱛᱮ ᱢᱤᱫᱴᱟᱝ ᱜᱟᱞᱢᱟᱨᱟᱣ ᱵᱚᱱ ᱠᱷᱚᱡᱽ ᱞᱮᱱᱟ᱾ ᱠᱤᱱᱛᱩ ᱱᱚᱝᱠᱟᱱᱟᱜ ᱵᱮᱥᱤᱨ ᱵᱷᱟᱜᱽ ᱟᱹᱰᱤ ᱜᱟᱱ ᱥᱟᱨᱱᱟ ᱠᱚ ᱥᱟᱝ ᱨᱚᱯᱚᱲ ᱵᱟᱲᱟ ᱦᱩᱭᱱᱟ, ᱠᱤᱱᱛᱩ ᱵᱮᱥᱤᱨ ᱵᱷᱟᱜᱽ ᱜᱮ ᱢᱟᱱᱮ ᱱᱚᱜᱼᱚᱭ ᱡᱮ ᱵᱳᱭᱫᱚᱱᱟᱛᱷ ᱵᱟᱵᱩᱣᱟᱜ ᱡᱟᱦᱟᱸ ᱱᱮᱪᱟᱨ ᱵᱚᱱ ᱧᱮᱞ ᱠᱮᱫᱟ, ᱵᱮᱥᱤᱨ ᱵᱷᱟᱜᱽ ᱦᱚᱲᱟᱜ ᱜᱮ ᱠᱤᱱᱛᱩ ᱱᱚᱝᱠᱟ ᱱᱮᱪᱟᱨ ᱧᱮᱞ ᱠᱟᱱᱟ, ᱡᱟᱦᱟᱸ ᱨᱮᱫᱚ ᱡᱩᱠᱛᱤ ᱫᱚ ᱵᱟᱹᱱᱩᱜ ᱛᱟᱠᱚᱣᱟ, ᱛᱚᱨᱠᱚ ᱢᱮᱱᱟᱜ ᱛᱟᱠᱚᱣᱟ, ᱮᱵᱚᱝ ᱦᱚᱸᱜᱼᱚ ᱱᱚᱝᱠᱟ ᱢᱟᱱᱮ ᱟᱞᱟᱫᱟ ᱥᱮ ᱵᱟᱝ ᱠᱚ ᱨᱚᱲ ᱞᱟᱹᱜᱤᱫᱚᱜᱼᱟ᱾ ᱡᱟᱭᱦᱳᱠ, ᱟᱫᱚ ᱱᱤᱭᱟᱹ ᱜᱟᱱ ᱠᱟᱛᱷᱟ ᱠᱚ ᱢᱮᱱ ᱠᱟᱛᱮ ᱟᱯᱟᱛᱚᱛᱚ ᱟᱵᱚᱨᱮᱱ ᱟᱨᱚ ᱛᱟᱭᱚᱢ ᱫᱟᱨᱟᱢ ᱢᱮᱱᱟᱜ ᱠᱚᱣᱟ, ᱩᱱᱠᱩ ᱢᱤᱫ ᱵᱟᱨ ᱠᱟᱛᱷᱟ ᱠᱚ ᱞᱟᱹᱭ ᱟᱠᱚ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱜᱮ ᱫᱤᱞᱤᱯ ᱵᱟᱹᱵᱩ, ᱱᱚᱣᱟ ᱵᱳᱭᱫᱚᱱᱟᱛᱷ ᱜᱚᱢᱠᱮ ᱠᱩᱰᱟᱹᱢ ᱨᱮ ᱡᱟᱯᱟᱜ ᱠᱟᱛᱮ ᱟᱸᱡᱚᱢ ᱠᱷᱟᱹᱛᱤᱨ ᱛᱮ ᱡᱟᱦᱟᱸ ᱠᱚ ᱠᱟᱛᱷᱟᱭ ᱞᱟᱹᱭ ᱠᱮᱫ ᱛᱟᱵᱚᱱᱟ, ᱟᱹᱰᱤ ᱱᱟᱯᱟᱭ ᱠᱟᱛᱷᱟ ᱜᱮ ᱞᱟᱹᱭ ᱠᱮᱫ ᱛᱟᱵᱚᱱᱟ᱾ ᱱᱤᱭᱟᱹ ᱯᱚᱨᱮᱢ ᱫᱚ ᱥᱴᱮᱯᱷᱟᱱ ᱵᱟᱹᱵᱩ, ᱢᱟ ᱟᱢ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱥᱴᱮᱯᱷᱟᱱ ᱵᱟᱹᱵᱩ᱾ ᱤᱧ ᱫᱚ, ᱦᱮᱸ, ᱦᱮᱸ, ᱦᱮᱸ᱾ ᱤᱧ ᱫᱚ ᱱᱤᱭᱟᱹᱜᱤᱧ ᱞᱟᱹᱭᱟ, ᱥᱟᱱᱟᱢ ᱠᱚ ᱞᱟᱦᱟᱛᱮ ᱡᱚᱦᱟᱨ᱾ ᱛᱚ ᱤᱧᱟᱹᱜ ᱠᱟᱛᱷᱟ ᱫᱚ ᱱᱤᱭᱟᱹ ᱜᱮ, ᱵᱳᱭᱫᱚᱱᱟᱛᱷ ᱦᱟᱸᱥᱫᱟᱜ ᱫᱚ ᱡᱟᱦᱟᱸ ᱵᱷᱤᱰᱤᱭᱳ ᱨᱮ ᱧᱮᱞ ᱮᱱᱟᱭ, ᱟᱫᱚ ᱠᱷᱟᱱ ᱱᱩᱭ ᱫᱚ ᱦᱚᱭᱛᱳ ᱵᱷᱤᱰᱤᱭᱳ ᱫᱚ ᱡᱚᱠᱷᱚᱱ ᱢᱟᱱᱮ ᱚᱸᱰᱮ ᱟᱠᱚᱣᱟᱜ ᱪᱮᱫ ᱢᱤᱴᱤᱝ ᱥᱮ ᱪᱮᱫ ᱛᱟᱦᱮᱸ ᱠᱟᱱ ᱛᱟᱠᱚᱣᱟ, ᱚᱸᱰᱮ ᱫᱚ ᱦᱚᱭᱛᱳ ᱱᱩᱭ ᱫᱚᱭ ᱢᱚᱱᱮ ᱟᱠᱟᱫᱼᱟ ᱡᱮ ᱱᱚᱰᱮ ᱫᱚ ᱟᱞᱮ ᱥᱮᱸᱜᱮᱞ ᱥᱩᱢᱩᱝ ᱢᱮᱱᱟᱜ ᱞᱮᱭᱟ᱾ ᱦᱮᱸ᱾ ᱟᱫᱚ ᱚᱱᱟ ᱞᱮᱠᱟᱛᱮ ᱟᱭᱟᱜ ᱢᱚᱱᱮ ᱨᱮᱱᱟᱜ ᱡᱟᱦᱟᱸ ᱩᱭᱦᱟᱹᱨ ᱵᱷᱟᱵᱽᱱᱟ ᱥᱮ ᱟᱭᱟᱜ ᱢᱟᱱᱮ ᱢᱚᱱᱮ ᱨᱮᱱᱟᱜ ᱢᱚᱱ ᱜᱚᱲᱦᱚᱱ ᱠᱟᱛᱷᱟ, ᱢᱟᱱᱮ ᱚᱱᱟ ᱠᱟᱛᱷᱟ ᱠᱚ ᱞᱟᱹᱭ ᱠᱟᱛᱮ ᱢᱟᱱᱮ ᱦᱚᱲ ᱠᱚ ᱢᱟᱱᱮ ᱵᱟᱹᱲᱤᱡ ᱥᱟᱸᱫᱮᱥ ᱮ ᱮᱢᱟ ᱠᱚ ᱠᱟᱱᱟ, ᱡᱟᱨ ᱯᱷᱚᱞᱮ ᱱᱩᱭ ᱫᱚ ᱟᱹᱰᱤ ᱜᱟᱱ ᱥᱟᱦᱚᱥ ᱮ ᱧᱟᱢᱮᱫᱼᱟ, ᱡᱮᱦᱮᱛᱩ ᱚᱸᱰᱮ ᱫᱚ ᱟᱵᱚ ᱢᱟᱱᱮ ᱴᱚᱠᱠᱚᱨ ᱮᱢᱚᱜ ᱞᱮᱠᱟᱱ ᱦᱚᱲ ᱵᱟᱹᱱᱩᱜ ᱵᱚᱱ ᱜᱮᱭᱟ᱾ ᱚᱱᱟ ᱠᱷᱟᱹᱛᱤᱨ ᱛᱮ ᱚᱸᱰᱮ ᱟᱭᱟᱜ ᱢᱚᱱ ᱠᱩᱥᱤ ᱠᱟᱛᱷᱟᱭ ᱞᱟᱹᱭ ᱤᱫᱤᱭᱮᱫᱟ, ᱵᱷᱟᱞᱤ ᱠᱟᱛᱷᱟ᱾ ᱢᱮᱱᱠᱷᱟᱱ ᱵᱮᱯᱟᱨ ᱦᱩᱭᱩᱜ ᱠᱟᱱᱟ, ᱱᱚᱜᱼᱚᱭ ᱡᱮ ᱟᱵᱚᱣᱟᱜ ᱜᱚᱞᱯᱷᱚ ᱛᱟᱞᱟᱨᱮ ᱢᱟᱱᱮ ᱥᱚᱴᱷᱤᱠ ᱡᱚᱵᱟᱵ ᱵᱟᱭ ᱮᱢ ᱫᱟᱲᱮᱭᱟᱜ ᱠᱟᱱᱟ, ᱚᱱᱟ ᱤᱧ ᱫᱩᱧ ᱢᱮᱱᱟ ᱡᱮ ᱢᱟᱱᱮ ᱦᱚᱲ ᱥᱟᱢᱟᱝ ᱨᱮ ᱢᱟᱱᱮ ᱚᱱᱠᱟ ᱢᱟᱱᱮ ᱦᱚᱲ ᱥᱚᱸᱜᱮ ᱰᱤᱵᱮᱴ ᱨᱮ ᱦᱮᱡ ᱠᱟᱛᱮ ᱡᱩᱠᱛᱤ ᱠᱟᱛᱷᱟ ᱵᱟᱝ ᱮᱢ ᱫᱟᱲᱮᱭᱟᱜ, ᱟᱨ ᱮᱠᱞᱟ ᱨᱮᱫᱚ ᱢᱚᱱᱮ ᱨᱮᱱᱟᱜ ᱢᱟᱱᱮ ᱮᱠᱫᱚᱢ ᱢᱟᱱᱮ ᱯᱩᱨᱟᱹᱯᱩᱨᱤ ᱢᱟᱱᱮ ᱜᱚᱲᱦᱚᱱ ᱠᱟᱛᱷᱟ ᱫᱚ ᱢᱟᱱᱮ ᱵᱤᱥᱟᱞ ᱢᱟᱱᱮ ᱤᱭᱟᱹ ᱵᱷᱟᱵᱛᱮ ᱞᱟᱹᱭ, ᱚᱸᱰᱮ ᱤᱧ ᱵᱩᱡᱽ ᱫᱟ ᱢᱟᱱᱮ ᱥᱮᱸᱜᱮᱞ ᱱᱮᱛᱟ ᱥᱮ ᱥᱮᱸᱜᱮᱞ ᱨᱮᱱ ᱪᱟᱢᱪᱟ ᱠᱚᱫᱚ ᱢᱟᱱᱮ ᱟᱠᱚᱣᱟᱜ ᱚᱱᱟ ᱤᱭᱟᱹ ᱨᱮᱜᱮ, ᱟᱠᱚᱣᱟᱜ ᱡᱟᱦᱟᱸ ᱨᱮᱠᱚ ᱡᱟᱣᱨᱟ ᱠᱚᱜᱼᱟ, ᱚᱸᱰᱮ ᱜᱮ ᱢᱟᱱᱮ ᱢᱟᱨᱟᱝ ᱢᱟᱨᱟᱝ ᱠᱚ ᱵᱷᱟᱥᱚᱱ ᱫᱟᱲᱮᱭᱟᱜ ᱠᱟᱱᱟ᱾ ᱟᱨ ᱱᱚᱜᱼᱚᱭ ᱟᱵᱚᱣᱟᱜ ᱢᱟᱱᱮ, ᱦᱮᱸ, ᱦᱮᱸ᱾ ᱛᱚ ᱦᱚᱸᱜᱼᱚᱱᱟ ᱠᱷᱟᱹᱛᱤᱨ ᱛᱮ ᱢᱟᱱᱮ ᱪᱮᱫ ᱤᱧ ᱢᱮᱱᱟ, ᱤᱧ ᱦᱚᱸ ᱠᱟᱛᱷᱟ ᱫᱚ ᱨᱚᱲ ᱥᱟᱱᱟᱧ ᱜᱮᱭᱟ, ᱡᱟᱭᱦᱳᱠ, ᱢᱮᱱᱠᱷᱟᱱ ᱡᱟᱭᱦᱳᱠ, ᱟᱯᱮ ᱠᱚᱫᱚ ᱤᱧ ᱠᱷᱚᱱ ᱢᱟᱨᱟᱝ ᱜᱟᱹᱠᱷᱩᱲᱤᱭᱟᱹ ᱦᱚᱲ ᱠᱟᱱᱟ ᱯᱮ, ᱚᱱᱟ ᱞᱮᱠᱟᱛᱮ ᱤᱧ ᱫᱚ ᱵᱟᱹᱧ ᱞᱟᱦᱟᱜ ᱜᱮᱭᱟ, ᱤᱧ ᱫᱚ ᱟᱸᱡᱚᱢ ᱨᱮᱜᱤᱧ ᱛᱟᱦᱮᱱ ᱜᱮᱭᱟ᱾ ᱢᱮᱱᱠᱷᱟᱱ ᱤᱧ ᱫᱚ ᱠᱩᱥᱤ ᱫᱚ ᱵᱟᱹᱧ ᱵᱩᱡᱽ ᱜᱮᱭᱟ ᱱᱩᱠᱩ ᱠᱚᱣᱟᱜ ᱜᱟᱞᱢᱟᱨᱟᱣ ᱟᱸᱡᱚᱢ ᱛᱮᱫᱚ, ᱤᱧ ᱫᱚ ᱟᱹᱰᱤ ᱨᱟᱹᱜᱤᱧ ᱵᱩᱡᱟ, ᱟᱹᱰᱤ ᱨᱟᱹᱜᱤ᱾ ᱢᱮᱱᱠᱷᱟᱱ ᱨᱟᱹᱜᱤ ᱠᱟᱛᱮ ᱦᱚᱸᱛᱚ ᱵᱟᱝ ᱜᱟᱱᱚᱜ ᱠᱟᱱᱟ, ᱨᱟᱹᱜᱤ ᱞᱮᱱᱠᱷᱟᱱ ᱫᱚ ᱚᱱᱟ ᱫᱚ ᱵᱟᱹᱲᱤᱡ ᱥᱮᱫ ᱪᱟᱞᱟᱜᱼᱟ, ᱢᱮᱱᱠᱷᱟᱱ ᱡᱩᱠᱛᱤ ᱨᱮᱜᱮ ᱨᱚᱲ ᱫᱚ ᱦᱩᱭᱩᱜᱼᱟ᱾ ᱦᱮᱸ, ᱱᱤᱭᱟᱹ ᱠᱟᱛᱷᱟ ᱜᱮ ᱤᱧ ᱫᱩᱧ ᱢᱮᱱᱟ, ᱟᱨ ᱫᱚ ᱪᱮᱫ ᱦᱚᱸ ᱵᱟᱝ᱾ ᱦᱮᱸ, ᱦᱮᱸ, ᱟᱹᱰᱤ ᱱᱟᱯᱟᱭ ᱠᱟᱛᱷᱟ ᱜᱮᱢ ᱨᱟᱠᱟᱵ ᱠᱮᱫ ᱛᱟᱵᱚᱱᱟ ᱥᱴᱮᱯᱷᱟᱱ ᱵᱟᱹᱵᱩ᱾ ᱟᱢ ᱡᱟᱦᱟᱸ ᱠᱟᱛᱷᱟᱢ ᱯᱟᱥᱱᱟᱣ ᱠᱮᱫ ᱛᱟᱵᱚᱱᱟ, ᱡᱟᱦᱟᱸ ᱫᱚᱠᱚ ᱢᱮᱛᱟᱜ ᱠᱟᱱ ᱥᱮᱸᱜᱮᱞ ᱨᱮᱱ ᱡᱟᱦᱟᱸ ᱛᱤᱱᱟᱹᱜ ᱱᱮᱛᱟ ᱠᱚ ᱥᱮ ᱥᱮᱸᱜᱮᱞ ᱨᱮ ᱥᱳᱥᱟᱞ ᱢᱤᱰᱤᱭᱟ ᱨᱮᱠᱚ ᱡᱟᱦᱟᱸ ᱛᱤᱱᱟᱹᱜ ᱠᱚ ᱵᱟᱠᱷᱮᱲ ᱮᱫᱟ, ᱱᱩᱠᱩ ᱫᱚ ᱡᱚᱛᱚ ᱦᱚᱲ ᱟᱭᱳ ᱦᱚᱲ ᱟᱠᱷᱲᱟ ᱨᱮᱠᱚ ᱤᱭᱟᱹᱜᱼᱟ, ᱢᱟᱱᱮ ᱟᱭᱳ ᱦᱚᱲ ᱟᱠᱷᱲᱟ ᱨᱮᱠᱚ ᱵᱟᱵᱟ ᱦᱚᱲᱚᱜᱼᱟ, ᱵᱟᱵᱟ ᱦᱚᱲ ᱟᱠᱷᱲᱟ ᱨᱮᱫᱚ ᱵᱟᱝ ᱠᱚ ᱨᱚᱲ ᱫᱟᱲᱮᱭᱟᱜᱼᱟ᱾ ᱢᱟᱱᱮ ᱡᱟᱦᱟᱸ ᱴᱩᱠᱩ ᱦᱳᱭ, ᱦᱳᱭ᱾ ᱵᱳᱭᱫᱚᱱᱟᱛᱷ ᱦᱟᱸᱥᱫᱟᱜ ᱟᱜ ᱡᱟᱦᱟᱸ ᱛᱤᱱᱟᱹᱜ ᱱᱚᱰᱮ ᱢᱟᱱᱮ ᱱᱤᱛᱚᱜ ᱵᱩᱡᱩᱜ ᱠᱟᱱᱟ, ᱛᱚ ᱠᱩᱰᱟᱹᱢ ᱨᱮ ᱡᱟᱯᱟᱜ ᱠᱟᱛᱮ ᱟᱸᱡᱚᱢ ᱮᱫᱟ, ᱟᱸᱡᱚᱢ ᱦᱚᱪᱚ, ᱚᱱᱟᱛᱮ ᱚᱥᱩᱵᱤᱫᱷᱟ ᱫᱚ ᱵᱟᱹᱱᱩᱜᱼᱟ᱾ ᱟᱵᱚ ᱫᱚᱵᱚᱱ ᱜᱟᱞᱢᱟᱨᱟᱣ ᱮᱫᱟ, ᱨᱚᱲ ᱮᱫᱟᱵᱚᱱ, ᱱᱤᱛᱚᱜ ᱦᱚᱸ ᱨᱚᱲ ᱨᱮᱭᱟᱜ ᱫᱚ ᱫᱟᱣ ᱵᱚᱱ ᱮᱢᱟᱭ ᱠᱟᱱ ᱜᱮᱭᱟ᱾ ᱞᱟᱹᱭ ᱛᱟᱵᱚᱱ ᱢᱮ, ᱟᱞᱮ ᱚᱱᱟ ᱚᱠᱟ ᱠᱟᱱᱟ ᱵᱟᱝ ᱠᱟᱱᱟ ᱚᱱᱟ ᱵᱩᱡᱷᱟᱹᱣ ᱟᱞᱮ ᱢᱮ᱾ ᱱᱤᱭᱟᱹ ᱛᱟᱭᱱᱚᱢ ᱫᱚ ᱨᱟᱭᱱᱟᱛᱷ ᱵᱟᱹᱵᱩ, ᱢᱟ ᱨᱟᱭᱱᱟᱛᱷ ᱫᱟ, ᱟᱢ ᱛᱟᱦᱞᱮ ᱞᱟᱹᱭ ᱛᱟᱵᱚᱱ ᱢᱮ ᱢᱟ᱾ ᱨᱟᱭᱱᱟᱛᱷ ᱫᱟ, ᱢᱩᱪᱟᱹᱫ ᱤᱫᱤᱭᱮᱫᱟ ᱦᱟᱸᱜ, ᱢᱩᱪᱟᱹᱫ ᱤᱫᱤᱜ ᱠᱟᱱᱟ᱾ ᱢᱟ ᱨᱟᱭᱱᱟᱛᱷ ᱫᱟ᱾ ᱟᱪᱪᱷᱟ᱾ ᱥᱟᱱᱟᱢ ᱠᱚᱜᱮ ᱱᱚᱣᱟ ᱥᱤᱸᱜᱟᱹᱲ ᱵᱮᱞᱟ ᱯᱷᱳᱱ ᱠᱚᱱᱯᱷᱟᱨᱮᱱᱥ ᱨᱮ ᱥᱟᱺᱜᱤᱧ ᱠᱷᱚᱱ ᱜᱮ ᱥᱟᱹᱨᱤ ᱫᱷᱚᱨᱚᱢ ᱥᱩᱞᱩᱠ ᱡᱚᱦᱟᱨ᱾ ᱦᱮᱸ, ᱟᱫᱚ ᱡᱚᱦᱟᱨ ᱜᱮ᱾ ᱠᱟᱛᱷᱟ ᱫᱚ ᱦᱩᱭᱩᱜ ᱠᱟᱱᱟ ᱱᱟᱦᱟᱜ, ᱩᱱᱤ ᱡᱟᱦᱟᱸᱭ ᱜᱚᱝᱠᱮ, ᱤᱧ ᱫᱚ ᱥᱚᱨᱴ ᱛᱮᱜᱮ ᱱᱟᱦᱟᱜ ᱨᱚᱲ ᱮᱫᱟ, ᱫᱚᱢᱮ ᱫᱚ ᱵᱟᱹᱧ ᱡᱮᱞᱮᱧ ᱛᱟᱵᱚᱱᱟ᱾ ᱱᱩᱜᱼᱩ ᱱᱩᱭ ᱡᱟᱦᱟᱸᱭ ᱜᱚᱝᱠᱮ ᱱᱟᱦᱟᱜ, ᱵᱳᱭᱫᱚᱱᱟᱛᱷ ᱦᱟᱸᱥᱫᱟ ᱜᱚᱝᱠᱮ ᱥᱮ ᱚᱠᱚᱭ ᱠᱟᱱᱟᱭ ᱱᱟᱦᱟᱜ, ᱟᱫᱚ ᱦᱮᱸ, ᱦᱮᱸ, ᱦᱮᱸ᱾ ᱵᱟᱝᱢᱟ ᱮᱠᱷᱚᱱ ᱥᱮᱸᱜᱮᱞ ᱯᱟᱨᱜᱟᱱᱟ ᱥᱮ ᱪᱮᱫ ᱞᱮᱠᱟ ᱚᱱᱠᱟᱱᱟᱜ ᱢᱤᱫᱴᱟᱝ ᱮ ᱞᱤᱭᱩᱜ ᱠᱟᱱᱟ᱾ ᱦᱮᱸ, ᱟᱸᱡᱚᱢ ᱟᱠᱟᱫᱮᱭᱟᱵᱚᱱ᱾ ᱦᱮᱸ, ᱟᱸᱡᱚᱢ ᱠᱟᱫᱮᱭᱟᱵᱚᱱ ᱥᱳᱥᱟᱞ ᱢᱤᱰᱤᱭᱟ ᱠᱚᱨᱮ ᱜᱮ᱾ ᱢᱮᱱᱠᱷᱟᱱ ᱯᱳᱭᱞᱳ ᱨᱮᱜᱮ ᱡᱚᱠᱷᱚᱱ ᱱᱩᱭ ᱟᱵᱚ ᱥᱟᱞᱟᱜ ᱠᱩᱠᱞᱤ ᱥᱮᱸᱜᱮᱞ ᱫᱤᱥᱚᱢ ᱯᱟᱨᱜᱟᱱᱟ, ᱥᱮᱸᱜᱮᱞ ᱫᱤᱥᱚᱢ ᱯᱟᱨᱜᱟᱱᱟ᱾ ᱦᱮᱸ, ᱥᱮᱸᱜᱮᱞ ᱫᱤᱥᱚᱢ ᱯᱟᱨᱜᱟᱱᱟ᱾ ᱟᱫᱚ ᱛᱮᱦᱮᱧ ᱱᱚᱜᱼᱚᱭ ᱡᱮ ᱱᱚᱜᱼᱚᱭ ᱢᱤᱫᱴᱟᱝ ᱯᱟᱨᱜᱟᱱᱟ ᱨᱮᱱᱟᱜ ᱡᱟᱦᱟᱸ ᱢᱟᱱᱮ ᱩᱱ ᱢᱟᱨᱟᱝ ᱢᱤᱫᱴᱟᱝ ᱢᱟᱱᱮ ᱩᱱᱟᱹᱜ ᱢᱟᱱᱮ ᱵᱚᱸᱜᱟ ᱮᱢ ᱪᱟᱞ ᱱᱚᱣᱟ ᱯᱚᱫ ᱠᱟᱱ ᱛᱟᱵᱚᱱᱟ, ᱩᱱ ᱢᱟᱨᱟᱝ ᱢᱤᱫᱴᱟᱝ ᱜᱩᱱ ᱢᱟᱱᱟᱣᱟᱱ ᱢᱟᱱᱮ ᱪᱮᱫ ᱢᱮᱱ ᱡᱤᱱᱤᱥ ᱠᱟᱱ ᱛᱟᱵᱚᱱᱟ, ᱯᱚᱫ ᱠᱟᱱᱟ ᱱᱚᱣᱟ᱾ ᱱᱚᱜᱼᱚ ᱱᱟ ᱫᱚ ᱱᱩᱜᱼᱩ ᱱᱩᱠᱩ ᱫᱚ ᱢᱟᱱᱮ ᱚᱠᱟ ᱞᱮᱠᱟ ᱪᱚ ᱢᱚᱱᱮ ᱠᱟᱛᱮ ᱠᱚ ᱵᱮᱵᱚᱦᱟᱨ ᱛᱟᱵᱚᱱᱟ, ᱚᱱᱟ ᱫᱚ ᱟᱠᱚ ᱜᱮᱠᱚ ᱵᱟᱰᱟᱭᱟ᱾ ᱟᱨ ᱵᱟᱠᱷᱟᱱ ᱫᱤᱥᱚᱢ ᱦᱚᱲ ᱫᱚ ᱡᱟᱹᱱᱤᱡ ᱠᱷᱟᱱ ᱠᱚ ᱵᱩᱡᱷᱟᱹᱣᱮᱫ ᱛᱟᱵᱚᱱᱟ ᱱᱚᱣᱟ ᱠᱚ ᱨᱮᱱᱟᱜ᱾ ᱡᱩᱫᱤ ᱟᱵᱚ ᱱᱚᱜᱼᱚ ᱱᱟ ᱨᱚᱲ ᱠᱚ ᱛᱮᱦᱮᱧ ᱫᱤᱥᱚᱢ ᱦᱚᱲ ᱴᱷᱮᱱ ᱡᱩᱫᱤ ᱵᱚᱱ ᱯᱟᱥᱱᱟᱣ ᱫᱟᱲᱮᱭᱟᱜᱼᱟ, ᱛᱟᱦᱚᱞᱮ ᱠᱚ ᱵᱩᱡᱟ ᱱᱟᱜ᱾ ᱛᱮᱦᱮᱧ ᱯᱟᱨᱜᱟᱱᱟ ᱠᱚ ᱪᱤᱞᱤ ᱠᱟᱱᱟ ᱠᱚ, ᱛᱮᱦᱮᱧ ᱡᱩᱫᱤ ᱯᱟᱨᱜᱟᱱᱟ ᱴᱷᱮᱱ ᱡᱟᱦᱟᱱᱟᱜ ᱢᱤᱫᱴᱟᱝ ᱠᱩᱠᱞᱤ ᱠᱚ ᱫᱚᱦᱚᱭᱟ ᱥᱮ ᱠᱤᱪᱷᱩ ᱠᱚ ᱚᱸᱰᱮ ᱠᱷᱚᱱ ᱫᱤᱥ ᱦᱩᱫᱤᱥ ᱠᱚ ᱠᱷᱚᱡᱽ ᱡᱚᱝᱟ, ᱡᱟᱦᱟᱱᱟᱜ ᱜᱮ ᱦᱩᱭ ᱦᱚᱪᱚᱱᱤᱡ, ᱩᱱᱠᱩ ᱫᱚᱠᱚ ᱮᱢᱚᱜᱼᱟ᱾ ᱢᱮᱱᱠᱷᱟᱱ ᱛᱮᱦᱮᱧ ᱟᱢ ᱡᱟᱦᱟᱸᱢ ᱞᱤᱭᱩᱜ ᱠᱟᱱᱟ, ᱱᱚᱣᱟ ᱢᱟᱛᱚ ᱥᱚᱜᱷᱳᱥᱤᱛᱚ ᱯᱟᱨᱜᱟᱱᱟ ᱠᱟᱱ ᱜᱮᱭᱟᱢ, ᱠᱟᱨᱚᱱ ᱢᱤᱫᱴᱟᱝ ᱫᱤᱥᱚᱢ ᱨᱮ ᱡᱮᱢᱚᱱ ᱵᱟᱨᱭᱟ ᱯᱨᱚᱫᱷᱟᱱ ᱢᱚᱱᱛᱨᱤ ᱵᱟᱹᱠᱤᱱ ᱦᱩᱭ ᱫᱟᱲᱮᱭᱟᱜᱼᱟ, ᱚᱱᱠᱟᱜᱮ ᱢᱤᱫᱴᱟᱝ ᱨᱟᱡᱽᱡᱚ ᱨᱮ, ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱞᱮᱠᱟᱛᱮ ᱡᱮ ᱵᱟᱨᱭᱟ ᱢᱚᱱᱛᱨᱤ ᱵᱟᱹᱠᱤᱱ ᱦᱩᱭ ᱫᱟᱲᱮᱭᱟᱜᱼᱟ, ᱵᱟᱨᱭᱟ ᱢᱩᱠᱠᱷᱚᱢᱚᱱᱛᱨᱤ, ᱚᱱᱠᱟᱜᱮ ᱛᱮᱦᱮᱧ ᱥᱟᱱᱛᱟᱲ ᱥᱟᱶᱛᱟ ᱨᱮᱱᱟᱜ ᱥᱚᱝᱵᱤᱫᱷᱟᱱ ᱞᱮᱠᱟᱛᱮ, ᱥᱟᱱᱛᱟᱲ ᱥᱟᱶᱛᱟ ᱨᱮᱱᱟᱜ ᱟᱹᱱ ᱟᱹᱨᱤ ᱞᱮᱠᱟᱛᱮ, ᱥᱟᱱᱛᱟᱲ ᱥᱟᱶᱛᱟ ᱨᱮᱫᱚ ᱚᱱᱠᱟᱜᱮ ᱵᱟᱨᱭᱟ ᱯᱮᱭᱟ ᱫᱤᱥᱚᱢ ᱯᱟᱨᱜᱟᱱᱟ ᱫᱚ ᱵᱟᱠᱚ ᱦᱩᱭ ᱫᱟᱲᱮᱭᱟᱜᱼᱟ᱾ ᱟᱫᱚ ᱱᱩᱠᱩ ᱛᱮᱦᱮᱧ ᱟᱠᱚ ᱟᱠᱚ ᱛᱮᱠᱚ ᱞᱟᱹᱭᱩᱜ ᱠᱟᱱᱟ, ᱢᱮᱱᱠᱷᱟᱱ ᱛᱮᱦᱮᱧ ᱡᱚᱠᱷᱚᱱ ᱫᱤᱥᱚᱢ ᱦᱚᱲ ᱠᱚ ᱥᱟᱢᱟᱝ ᱨᱮ ᱡᱚᱠᱷᱚᱱ ᱱᱩᱠᱩ ᱠᱟᱛᱷᱟ ᱥᱮ ᱱᱩᱠᱩ, ᱢᱟᱱᱮ ᱠᱩᱠᱞᱤ ᱠᱚ ᱫᱚᱦᱚᱭᱮᱫᱟ ᱫᱤᱥᱚᱢ ᱦᱚᱲ, ᱩᱱ ᱫᱚ ᱟᱫᱚ ᱱᱚᱜᱼᱚ ᱱᱩᱠᱩ ᱠᱚ ᱪᱩᱠᱩᱜ ᱠᱟᱱᱟ᱾ ᱟᱫᱚ ᱱᱤᱛᱚᱜ ᱫᱚ ᱱᱟᱜ ᱚᱱᱟ ᱠᱷᱟᱹᱛᱤᱨ ᱪᱤᱠᱟᱹ ᱛᱮᱦᱮᱧ ᱮᱱᱟᱝ ᱠᱷᱚᱱ ᱜᱮ ᱞᱟᱹᱭᱮᱫ ᱛᱟᱦᱮᱸᱫ ᱡᱮ ᱤᱧ ᱫᱚ ᱵᱟᱹᱧ ᱨᱚᱲᱟ, ᱢᱟᱱᱮ ᱡᱩᱠᱛᱤ ᱛᱚᱨᱠᱚ ᱨᱮᱫᱚ ᱵᱟᱹᱧ ᱦᱤᱡᱩᱜᱼᱟ᱾ ᱟᱫᱚ ᱟᱯᱩᱧ, ᱛᱮᱦᱮᱧ ᱢᱟ ᱵᱷᱤᱰᱤᱭᱳ ᱨᱮᱢᱟ ᱢᱟᱨᱟᱝ ᱢᱟᱨᱟᱝ ᱠᱟᱛᱷᱟᱢ ᱨᱚᱲ ᱟᱠᱟᱫ ᱛᱟᱵᱚᱱ ᱫᱚ, ᱟᱫᱚ ᱛᱮᱦᱮᱧ ᱱᱚᱜᱼᱚᱭ ᱡᱩᱠᱛᱤ ᱛᱚᱨᱠᱚ ᱨᱮ ᱡᱩᱫᱤ ᱵᱟᱢ ᱦᱤᱡᱩᱜᱼᱟ, ᱛᱟᱦᱞᱮ ᱚᱸᱰᱮ ᱫᱚ ᱪᱮᱫᱟᱜ ᱮᱢ ᱨᱚᱲ ᱠᱮᱫ ᱛᱟᱵᱚᱱᱟ? ᱛᱮᱦᱮᱧ ᱫᱚ ᱚᱠᱚᱭ ᱠᱚ ᱞᱟᱹᱜᱤᱫ ᱮᱢ ᱨᱚᱲ ᱮᱫᱟ? ᱟᱢ ᱫᱚ ᱛᱮᱦᱮᱧ ᱫᱚ ᱫᱤᱥᱚᱢ ᱠᱚ ᱦᱚᱲ ᱞᱟᱹᱜᱤᱫ ᱜᱮᱛᱚᱢ ᱨᱚᱲᱮᱫ ᱛᱟᱵᱚᱱᱟ᱾ ᱟᱢᱟᱜ ᱢᱟᱱᱮ ᱚᱱᱟ, ᱦᱮᱸ, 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 ᱦᱮᱸ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱱᱩᱠᱩ ᱧᱮᱞ ᱛᱟᱵᱚᱱ ᱯᱮ, ᱱᱩᱠᱩ ᱡᱟᱦᱟᱸᱭ, ᱱᱩᱠᱩ ᱫᱚ ᱧᱩᱛᱩᱢ ᱧᱩᱢ ᱠᱟᱛᱮ ᱜᱮ ᱞᱟᱹᱭ ᱫᱚᱨᱠᱟᱨ ᱠᱟᱱᱟ, ᱩᱱᱠᱩ ᱥᱮᱸᱜᱮᱞ ᱡᱟᱦᱟᱸ ᱠᱚ ᱧᱩᱛᱩᱢ ᱠᱟᱫᱟ᱾ ᱡᱟᱦᱟᱸ ᱛᱤᱥ ᱵᱚᱱ ᱧᱮᱞ ᱠᱟᱫᱟ ᱡᱮ ᱥᱮᱸᱜᱮᱞ ᱧᱩᱛᱩᱢ ᱛᱮ ᱥᱚᱝᱜᱚᱴᱷᱚᱱ ᱢᱮᱱᱟᱜᱼᱟ ᱫᱤᱠᱩ ᱠᱚᱣᱟᱜ ᱱᱚᱰᱮ ᱡᱟᱦᱟᱸ ᱛᱤᱱᱟᱹᱜ ᱵᱷᱟᱨᱚᱛ ᱫᱤᱥᱚᱢ ᱨᱮ? ᱵᱟᱹᱱᱩᱜ ᱠᱟᱫᱟ᱾ ᱛᱟᱦᱞᱮ ᱛᱮᱦᱮᱧ ᱱᱩᱠᱩ ᱚᱠᱟ ᱩᱭᱦᱟᱹᱨ ᱛᱮ ᱛᱮᱦᱮᱧ ᱚᱱᱟ ᱢᱤᱫᱴᱟᱝ ᱠᱚ ᱧᱩᱛᱩᱢ ᱟᱠᱟᱫ ᱛᱮ ᱛᱮᱦᱮᱧ ᱥᱟᱱᱛᱟᱲ ᱥᱟᱶᱛᱟ ᱛᱟᱞᱟᱨᱮ ᱱᱚᱰᱮ ᱠᱚ ᱟᱹᱜᱩᱭᱮᱫᱟ? ᱛᱟᱦᱞᱮ ᱱᱚᱣᱟ ᱠᱤ ᱵᱮᱥ ᱡᱤᱱᱤᱥ ᱠᱟᱱᱟ? ᱱᱚᱣᱟ ᱫᱚ ᱫᱤᱥᱚᱢ ᱦᱚᱲ ᱠᱚ ᱵᱤᱪᱟᱹᱨᱟ, ᱟᱵᱚ ᱫᱚ ᱪᱮᱫ ᱦᱚᱸ ᱵᱟᱵᱚᱱ ᱞᱟᱹᱭᱟ᱾ ᱤᱧ ᱫᱚ ᱵᱟᱹᱧ ᱞᱟᱹᱭ ᱠᱟᱱᱟ ᱪᱮᱫ ᱦᱚᱸ᱾ ᱦᱮᱸ, ᱱᱟᱯᱟᱭ ᱠᱟᱛᱷᱟ ᱠᱟᱱᱟ, ᱟᱸᱡᱚᱢᱮᱫ ᱠᱷᱟᱱ ᱛᱚ ᱟᱨᱚ ᱱᱟᱯᱟᱭ ᱠᱟᱛᱷᱟ ᱠᱟᱱᱟ, ᱨᱮᱠᱚᱨᱰ ᱠᱟᱛᱮ ᱡᱮᱢᱚᱱ ᱟᱲᱟᱜ ᱢᱟ, ᱚᱱᱟ ᱦᱚᱸ ᱱᱟᱯᱟᱭ ᱠᱟᱛᱷᱟ ᱠᱟᱱᱟ᱾ ᱟᱨ ᱵᱟᱝ ᱨᱮᱫᱚ ᱟᱵᱚ ᱫᱤᱥᱚᱢ ᱦᱚᱲ ᱴᱷᱮᱱ ᱵᱚᱱ ᱱᱚᱣᱟ ᱵᱚᱱ ᱯᱟᱥᱱᱟᱣᱟ᱾ ᱠᱟᱨᱚᱱ ᱫᱚ ᱦᱩᱭᱩᱜ ᱠᱟᱱᱟ, ᱛᱮᱦᱮᱧ ᱡᱟᱦᱟᱸ ᱟᱯᱮ ᱥᱟᱱᱛᱟᱲ ᱥᱟᱶᱛᱟ ᱯᱮ ᱫᱩᱥᱟᱹᱣᱮᱫ ᱛᱟᱵᱚᱱᱟ ᱵᱷᱟᱹᱭ, ᱥᱮ ᱥᱟᱱᱛᱟᱲ ᱥᱟᱶᱛᱟ ᱫᱚ ᱟᱢᱟᱜ ᱫᱚ ᱵᱟᱝ ᱠᱟᱱᱟ, ᱥᱮ ᱤᱧᱟᱹᱜ ᱦᱚᱸ ᱵᱟᱝ ᱠᱟᱱᱟ, ᱢᱮᱱᱠᱷᱟᱱ ᱥᱟᱱᱛᱟᱲ ᱥᱟᱶᱛᱟ ᱫᱚ ᱥᱟᱱᱟᱢ ᱥᱟᱱᱛᱟᱲ ᱦᱚᱲᱟᱜ ᱠᱟᱱᱟ᱾ ᱟᱨ ᱛᱮᱦᱮᱧ ᱱᱚᱜᱼᱚᱭ ᱚᱱᱟ ᱥᱟᱱᱛᱟᱲ ᱥᱟᱶᱛᱟ ᱨᱮᱱᱟᱜ ᱡᱟᱦᱟᱸ ᱟᱹᱱ ᱟᱹᱨᱤ ᱛᱮᱜᱮ ᱛᱮᱦᱮᱧ ᱟᱵᱚ ᱵᱚᱱ ᱥᱟᱥᱚᱱᱚᱜ ᱠᱟᱱᱟ, ᱥᱮ ᱟᱵᱚ ᱵᱚᱱ ᱟᱹᱱ ᱟᱹᱨᱤᱜ ᱠᱟᱱᱟ, ᱥᱟᱱᱟᱢ ᱞᱮᱠᱟᱱᱟᱜ ᱠᱟᱹᱢᱤ ᱠᱤᱥᱱᱤ ᱵᱚᱱ ᱯᱟᱨᱚᱢ ᱮᱫᱟ᱾ ᱢᱮᱱᱠᱷᱟᱱ ᱛᱮᱦᱮᱧ ᱚᱱᱟ ᱥᱟᱱᱛᱟᱲ ᱥᱟᱶᱛᱟ ᱨᱮᱱᱟᱜ ᱡᱟᱦᱟᱸ ᱢᱮᱱ, ᱡᱟᱦᱟᱸ ᱢᱟᱹᱡᱷᱤ ᱟᱹᱨᱤ ᱥᱮ ᱢᱟᱹᱡᱷᱤ ᱥᱤᱥᱴᱮᱢ, ᱚᱱᱟ ᱱᱩᱠᱩ ᱯᱟᱹᱭᱞᱟᱹ ᱨᱮᱜᱮ ᱠᱚ ᱨᱚᱲ ᱛᱟᱞᱚᱢ ᱟᱠᱟᱫᱟ, ᱥᱮ ᱨᱚᱲ ᱟᱠᱚ, ᱟᱨ ᱚᱱᱟ ᱪᱷᱟᱲᱟ ᱮᱴᱟᱜ ᱡᱤᱱᱤᱥ ᱵᱟᱹᱱᱩᱜ ᱛᱟᱠᱚᱣᱟ᱾ ᱟᱫᱚ ᱤᱧ ᱛᱮᱦᱮᱧ ᱱᱚᱣᱟ ᱵᱷᱤᱰᱤᱭᱳ ᱛᱟᱞᱟ ᱛᱮᱜᱮ ᱥᱮ ᱱᱚᱣᱟ ᱨᱚᱲ ᱛᱟᱞᱟ ᱛᱮᱜᱮ ᱢᱮᱥᱮᱡᱽ ᱮᱢ ᱥᱟᱱᱟᱧ ᱠᱟᱱᱟ ᱡᱮ ᱱᱚᱜᱼᱚᱭ ᱛᱮᱦᱮᱧ ᱫᱚ ᱢᱟᱹᱡᱷᱤ ᱯᱟᱨᱜᱟᱱᱟ ᱥᱤᱥᱴᱮᱢ ᱫᱚ ᱪᱮᱫᱟᱜ ᱯᱮ ᱞᱟᱹᱭᱫᱟ? ᱟᱯᱮ ᱡᱩᱫᱤ ᱯᱮ ᱠᱟᱹᱢᱤᱭᱮᱫ ᱛᱟᱵᱚᱱᱟ, ᱵᱟᱹᱵᱩ, ᱟᱢ ᱫᱚ ᱠᱟᱹᱢᱤ ᱢᱮᱥᱮ, ᱟᱢ ᱞᱮᱠᱟ ᱠᱟᱹᱢᱤ ᱡᱚᱝ ᱢᱮ᱾ ᱛᱮᱦᱮᱧ ᱫᱚ ᱱᱩᱠᱩ ᱫᱚ ᱪᱮᱫᱟᱜ ᱨᱚᱲ ᱠᱚᱞᱥᱟ ᱢᱟᱜᱚᱞᱮᱫ ᱠᱚᱣᱟ? ᱟᱫᱚ ᱱᱚᱰᱮ ᱡᱩᱫᱤ ᱛᱟᱦᱮᱸ ᱠᱚᱜᱼᱟᱭ ᱦᱩᱱᱟᱹᱝ ᱥᱮ ᱡᱩᱫᱤ ᱟᱵᱚ ᱥᱟᱞᱟᱜ ᱨᱚᱯᱚᱲ ᱠᱚᱜᱼᱟᱭ ᱱᱩᱭ ᱜᱚᱢᱠᱮ, ᱡᱟᱦᱟᱸᱭ ᱵᱳᱭᱫᱚᱱᱟᱛᱷ ᱜᱚᱢᱠᱮ, ᱱᱚᱰᱮ ᱠᱩᱠᱞᱤ ᱫᱚᱦᱚ ᱦᱩᱭ ᱠᱚᱜᱼᱟ ᱡᱮ ᱛᱮᱦᱮᱧ ᱠᱷᱟᱹᱞᱤ ᱥᱟᱱᱛᱟᱲ ᱥᱟᱶᱛᱟ ᱨᱮᱱᱟᱜ ᱱᱚᱜᱼᱚᱭ ᱡᱟᱦᱟᱸ ᱟᱹᱱ ᱟᱹᱨᱤ ᱥᱮ ᱢᱟᱹᱡᱷᱤ ᱟᱹᱨᱤ ᱜᱮ ᱪᱮᱫᱟᱜ ᱨᱟᱹᱯᱩᱫ ᱫᱚᱯᱮ ᱨᱟᱹᱯᱩᱫᱮᱫ ᱛᱟᱵᱚᱱᱟ? ᱛᱟᱦᱚᱞᱮ ᱠᱤ ᱱᱚᱰᱮ ᱡᱟᱦᱟᱱᱟᱜ ᱢᱤᱫᱴᱟᱝ ᱮᱴᱟᱜ ᱦᱚᱲᱟᱜ ᱱᱚᱰᱮ ᱪᱚᱠᱨᱟᱱᱛᱚ ᱢᱮᱱᱟᱜᱼᱟ, ᱥᱮ ᱟᱯᱮ ᱜᱮ ᱪᱮᱫ ᱯᱮ ᱩᱭᱦᱟᱹᱨ ᱟᱠᱟᱫ ᱛᱟᱵᱚᱱᱟ, ᱥᱮ ᱱᱚᱣᱟ ᱢᱟᱹᱡᱷᱤ ᱟᱹᱨᱤ ᱜᱮᱯᱮ ᱪᱟᱵᱟᱭ ᱛᱟᱵᱚᱱ ᱞᱟᱹᱜᱤᱫ? ᱱᱚᱜᱼᱚ ᱱᱟ ᱤᱧᱟᱹᱜ ᱠᱩᱠᱞᱤ ᱫᱚ᱾ ᱟᱫᱚ ᱡᱮ ᱜᱚᱢᱠᱮ, ᱱᱚᱣᱟ ᱫᱚ ᱱᱚᱜᱼᱚ ᱱᱟ ᱠᱚ ᱡᱟᱦᱟᱸ ᱠᱟᱱ ᱫᱚ, ᱥᱟᱨᱱᱟ ᱫᱷᱚᱨᱚᱢ ᱨᱮ ᱱᱚᱜᱼᱚ ᱱᱟ ᱠᱚ ᱡᱟᱦᱟᱸ ᱠᱟᱛᱷᱟ ᱠᱟᱱ ᱫᱚ, ᱱᱚᱜᱼᱚ ᱱᱟ ᱠᱚ ᱡᱟᱦᱟᱸ ᱯᱮ ᱞᱟᱹᱞᱟᱹᱭ ᱠᱟᱱ ᱫᱚ, ᱱᱚᱣᱟ ᱫᱚ ᱛᱤᱱᱟᱹᱜ ᱡᱚᱛᱷᱟᱛᱟ, ᱛᱤᱱᱟᱹᱜ ᱡᱩᱠᱛᱤᱯᱩᱨᱱᱚ? ᱢᱮᱱᱠᱷᱟᱱ ᱚᱱᱮ ᱚᱱᱟ ᱡᱚᱵᱟᱵ ᱫᱚ ᱟᱫᱚ ᱟᱡ ᱮ ᱞᱟᱹᱭ ᱠᱮᱫᱟ ᱡᱮ ᱤᱧ ᱫᱚ ᱡᱚᱵᱟᱵ ᱫᱚ ᱱᱚᱰᱮ ᱫᱚ ᱵᱟᱹᱧ ᱮᱢᱚᱜᱼᱟ᱾ ᱟᱫᱚ ᱟᱯᱩᱧ, ᱡᱚᱵᱟᱵ ᱡᱩᱫᱤ ᱵᱟᱢ ᱮᱢᱚᱜ ᱠᱷᱟᱱ ᱫᱚ ᱛᱟᱦᱚᱞᱮ ᱥᱳᱥᱟᱞ ᱢᱤᱰᱤᱭᱟ ᱛᱟᱞᱟᱨᱮ ᱥᱮ ᱱᱚᱣᱟ ᱵᱷᱤᱰᱤᱭᱳ ᱛᱟᱞᱟ ᱨᱮᱫᱚ ᱪᱮᱫᱟᱜ ᱮᱢ ᱨᱚᱲ ᱠᱮᱫ ᱛᱟᱵᱚᱱᱟ? ᱟᱢ ᱫᱚ ᱡᱟᱦᱟᱱᱟᱜ ᱜᱮ, ᱟᱢ ᱫᱚ ᱡᱚᱵᱟᱵ ᱮᱢ ᱦᱩᱭᱩᱜ ᱛᱟᱢᱟ᱾ ᱛᱮᱦᱮᱧ ᱥᱟᱹᱨᱤ ᱫᱷᱚᱨᱚᱢ ᱦᱚᱲ ᱫᱚᱠᱚ ᱞᱟᱹᱞᱟᱹᱭ ᱠᱟᱱᱟ, ᱥᱟᱹᱨᱤ ᱫᱷᱚᱨᱚᱢ ᱡᱟᱦᱟᱸᱭ ᱢᱟᱱᱟᱣ ᱦᱚᱲ ᱛᱮᱦᱮᱧ ᱞᱟᱹᱞᱟᱹᱭ ᱠᱟᱱᱟ ᱠᱚ ᱡᱮ ᱛᱮᱞᱟ ᱞᱟᱹᱜᱤᱫ ᱮ ᱥᱚᱵ ᱥᱚᱢᱚᱭ ᱜᱮ ᱨᱮᱰᱤ ᱟᱠᱟᱫ ᱢᱮᱱᱟᱜ ᱟᱠᱟᱫ ᱞᱮᱭᱟ᱾ ᱟᱫᱚ ᱚᱱᱟᱜᱮ ᱢᱟ ᱤᱧᱟᱹᱜ ᱠᱟᱛᱷᱟ ᱫᱚ ᱱᱚᱣᱟ ᱜᱮ, ᱟᱨᱚ ᱡᱩᱫᱤ ᱡᱟᱦᱟᱸᱭ ᱠᱚ ᱨᱚᱲ ᱛᱟᱵᱚᱱᱟ, ᱨᱚᱲ ᱦᱚᱪᱚ ᱠᱚᱛᱟ ᱵᱚᱱ ᱢᱮ᱾ ᱟᱫᱚ ᱤᱧ ᱱᱤᱥᱟᱹᱜᱚᱨ ᱵᱟᱹᱵᱩ ᱠᱟᱹᱴᱤᱡ ᱤᱧ ᱞᱟᱹᱭᱫᱟ ᱚᱸᱰᱮ᱾ ᱦᱮᱸ, ᱦᱮᱸ, ᱞᱟᱹᱭ ᱦᱚᱪᱚᱱ ᱢᱮ᱾ ᱦᱮᱸ, ᱢᱟ ᱞᱟᱹᱭ ᱛᱟᱵᱚᱱ ᱢᱮ᱾ ᱦᱮᱸ, ᱢᱟ ᱞᱟᱹᱭ ᱛᱟᱵᱚᱱ ᱢᱮ᱾ ᱦᱮᱸ᱾ ᱦᱮᱸ, ᱫᱟᱫᱟ, ᱢᱟ ᱞᱟᱹᱭ ᱛᱟᱵᱚᱱ ᱢᱮ᱾ ᱠᱟᱛᱷᱟ ᱫᱚ ᱡᱮᱨᱚᱠᱚᱢ ᱜᱟᱹᱭ ᱡᱮᱨᱚᱠᱚᱢ ᱡᱚᱠᱷᱚᱱ ᱛᱚᱣᱟ ᱛᱟᱦᱮᱱᱟ, ᱩᱱᱠᱩ ᱫᱚᱠᱚ ᱦᱟᱢᱞᱟᱜ ᱟᱠᱚ᱾ ᱦᱳᱭ ᱢᱤᱦᱩ ᱟᱨ ᱵᱟᱝᱠᱷᱟᱱ ᱫᱚ ᱢᱟᱱᱮ ᱜᱮᱨᱚᱥᱛᱚ ᱢᱟᱹᱞᱤᱠ ᱛᱚᱣᱟ ᱫᱩᱦᱟᱹᱣ ᱞᱟᱹᱜᱤᱫ, ᱩᱱᱤ ᱫᱚ ᱠᱤᱱᱛᱩ ᱵᱷᱚᱠᱨᱟᱜ ᱟᱭ᱾ ᱟᱨ ᱡᱟᱦᱟᱸᱭ ᱜᱟᱹᱭᱟᱜ ᱛᱚᱣᱟ ᱵᱟᱝ ᱛᱟᱦᱮᱱᱟ, ᱩᱱᱤ ᱫᱚ ᱫᱩᱦᱟᱹᱣ ᱞᱮᱠᱷᱟᱱ ᱵᱩᱠᱲᱩᱜᱼᱟ᱾ ᱦᱮᱸ, ᱦᱮᱸ, ᱦᱮᱸ᱾ ᱟᱫᱚ ᱟᱵᱚ ᱫᱚ ᱮᱢᱚᱱ ᱢᱤᱫᱴᱮᱱ ᱚᱱᱠᱟᱱᱤᱡ ᱵᱚᱱ ᱧᱟᱢ ᱠᱟᱫᱮᱭᱟ, ᱱᱩᱭ ᱫᱚ ᱡᱟᱦᱟᱸᱭ ᱫᱚ ᱫᱩᱦᱟᱹᱣ ᱠᱟᱱᱟ, ᱵᱩᱠᱲᱩᱜ ᱠᱟᱱᱟ ᱟᱨ ᱯᱷᱟᱸᱫᱟ ᱠᱟᱱᱟ᱾ ᱟᱫᱚ ᱵᱩᱠᱲᱩᱜ ᱛᱮ ᱩᱱᱤ ᱴᱷᱮᱱ ᱫᱚ ᱛᱚᱣᱟ ᱫᱚᱢ ᱧᱟᱢᱟ? ᱟᱫᱚ ᱱᱚᱝᱠᱟᱱ ᱠᱚᱫᱚ ᱟᱞᱚᱯᱮ ᱟᱹᱜᱩ ᱠᱚᱣᱟ᱾ ᱦᱮᱸ, ᱟᱫᱚ ᱫᱟᱫᱟ, ᱱᱚᱝᱠᱟᱜ ᱠᱟᱱᱟ, ᱡᱮᱦᱮᱛᱩ ᱥᱳᱥᱟᱞ ᱢᱤᱰᱤᱭᱟ ᱨᱮ ᱫᱤᱥᱚᱢ ᱯᱟᱨᱜᱟᱱᱟᱭ ᱞᱟᱹᱭᱚᱜ ᱠᱟᱱ ᱛᱟᱵᱚᱱᱟ, ᱟᱫᱚ ᱢᱮᱱ ᱦᱩᱭᱩᱜ ᱠᱟᱱ ᱛᱟᱦᱮᱸᱱᱟ ᱱᱚᱣᱟ ᱜᱮ, ᱢᱮᱱᱠᱷᱟᱱ ᱫᱤᱥᱚᱢ ᱯᱟᱨᱜᱟᱱᱟ ᱛᱚ, ᱟᱫᱚ ᱟᱵᱚ ᱫᱤᱥᱚᱢ ᱦᱚᱲ ᱫᱤᱥᱚᱢ ᱯᱟᱨᱜᱟᱱᱟ ᱴᱷᱮᱱ ᱠᱩᱞᱤ ᱵᱩᱡᱷᱟᱹᱣ ᱞᱟᱹᱜᱤᱫ ᱛᱮᱜᱮ ᱵᱚᱱ ᱨᱚᱯᱚᱲ ᱠᱟᱱ ᱛᱟᱦᱮᱸ ᱠᱟᱱᱟ᱾ ᱟᱫᱚ ᱟᱸᱡᱚᱢᱮᱫ ᱜᱮ ᱠᱩᱴᱟᱹᱢ ᱨᱮ ᱢᱮᱱᱟᱭᱟ, ᱟᱫᱚ ᱚᱱᱟ ᱛᱮᱫᱚ ᱚᱥᱩᱵᱤᱫᱷᱟ ᱫᱚ ᱵᱟᱝ ᱠᱟᱱᱟ᱾ ᱟᱫᱚ ᱵᱟᱹᱵᱩ ᱟᱸᱡᱚᱢ ᱟᱹᱛᱩ ᱞᱟᱹᱜᱤᱫ ᱜᱮ ᱞᱟᱹᱭ᱾ ᱦᱮᱸ, ᱛᱚ ᱟᱡ ᱛᱮᱜᱮ ᱛᱚ ᱵᱟᱪᱷᱟᱣ ᱦᱚᱪᱚᱭᱮᱱᱟ ᱫᱤᱥᱚᱢ ᱨᱮ, ᱟᱡ ᱫᱚ ᱚᱠᱟ ᱞᱮᱠᱟᱱᱤᱡ ᱠᱟᱱᱟᱭ᱾ ᱦᱮᱸ ᱥᱮ ᱵᱟᱝ? ᱦᱮᱞᱳ᱾ ᱦᱮᱸ, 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 ᱦᱮᱸ᱾ ᱢᱟ, ᱢᱟ, ᱮᱢ ᱥᱤ ᱫᱟᱫᱟ, ᱢᱟ, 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 ᱢᱮᱱ ᱢᱮ, ᱢᱮᱱ ᱢᱮ, ᱜᱳᱨᱟᱪᱟᱸᱫ ᱫᱟᱭ ᱜᱮᱫ ᱞᱮᱱᱟ, ᱦᱮᱸ᱾ ᱦᱳᱭ, ᱚᱱᱟᱧ ᱢᱮᱱᱫᱟ᱾ ᱟᱫᱚᱧ ᱢᱮᱱᱫᱟ, ᱟᱡ ᱛᱮᱜᱮ ᱛᱚ ᱵᱳᱭᱫᱚᱱᱟᱛᱷ ᱵᱟᱹᱵᱩ ᱫᱤᱥᱚᱢ ᱦᱚᱲ ᱴᱷᱮᱱᱮ ᱵᱟᱪᱷᱟᱣ ᱦᱚᱪᱚᱭᱮᱱᱟ, ᱚᱠᱟ ᱞᱮᱠᱟᱱᱤᱡ ᱯᱟᱨᱜᱟ ᱠᱟᱱᱟ, ᱱᱩᱠᱩ ᱫᱚ ᱪᱮᱫ ᱠᱚ ᱪᱤᱠᱟᱹᱭ ᱞᱟᱹᱜᱤᱫ ᱱᱚᱣᱟ ᱥᱚᱢᱟᱡᱽ ᱥᱟᱶᱛᱟ, ᱟᱵᱚᱣᱟᱜ ᱥᱟᱱᱛᱟᱲ ᱥᱚᱢᱟᱡᱽ ᱫᱚ ᱢᱚᱦᱚᱨ ᱢᱮᱴᱟᱣ ᱞᱟᱹᱜᱤᱫ ᱠᱚ ᱦᱮᱡ ᱟᱠᱟᱱᱟ ᱱᱩᱠᱩ ᱠᱚᱫᱚ᱾ ᱵᱟᱭ ᱞᱟᱹᱭᱟ, ᱤᱧ ᱮᱱ ᱥᱤ ᱢᱟᱱᱰᱤᱧ ᱞᱟᱹᱭ ᱛᱟᱵᱚᱱᱟ, ᱟᱫᱚ ᱱᱚᱣᱟ ᱫᱚ ᱥᱳᱥᱟᱞ ᱢᱤᱰᱤᱭᱟ ᱨᱮ ᱯᱳᱥᱴ ᱛᱟᱵᱚᱱ ᱯᱮ, ᱫᱤᱥᱚᱢ ᱦᱚᱲ ᱠᱚ ᱵᱤᱪᱟᱹᱨ ᱦᱚᱪᱚᱱᱟ᱾ ᱦᱮᱸ, ᱦᱮᱸ, ᱚᱱᱟ ᱫᱚ ᱯᱳᱥᱴ ᱫᱚ ᱦᱩᱭᱩᱜ ᱜᱮᱭᱟ ᱦᱟᱸᱜ᱾ ᱟᱫᱚ ᱤᱧ ᱢᱤᱫᱴᱟᱝ ᱵᱟᱨᱭᱟᱧ ᱞᱟᱹᱭ ᱞᱮᱫᱟ, ᱵᱟᱨᱭᱟ ᱠᱟᱛᱷᱟᱧ ᱢᱮᱱᱟ, ᱵᱮᱥᱤ ᱫᱚ ᱵᱟᱝ᱾ ᱦᱮᱸ, ᱜᱳᱨᱟᱪᱟᱸᱫ ᱫᱟ, ᱜᱳᱨᱟᱪᱟᱸᱫ ᱢᱩᱨᱢᱩ᱾ ᱦᱮᱸ, ᱦᱮᱸ ᱛᱚ ᱢᱟ, ᱦᱮᱸ ᱢᱟ, ᱞᱟᱹᱭ ᱛᱟᱵᱚᱱ ᱢᱮ᱾ ᱢᱮᱱᱫᱟᱹᱧ, ᱱᱩᱠᱩᱣᱟᱜ ᱡᱟᱦᱟᱸ ᱠᱟᱨᱵᱟᱨ ᱟᱨᱠᱤ, ᱦᱮᱸ᱾ ᱱᱩᱠᱩ ᱫᱚ ᱥᱟᱞᱠᱷᱟᱱ ᱡᱟᱦᱟᱸ ᱞᱮᱠᱟᱛᱮ ᱵᱟᱹᱣᱞᱟᱹᱣ ᱠᱟᱫ ᱠᱚᱣᱟ ᱩᱱᱠᱩ ᱦᱚᱲ, ᱵᱚᱞᱮ 50 ᱞᱟᱠᱷ ᱦᱚᱲ, ᱦᱳᱭ᱾ 50 ᱞᱟᱠᱷ ᱦᱚᱲ ᱥᱟᱨᱱᱟ ᱠᱚ ᱚᱞ ᱟᱠᱟᱫᱟ᱾ ᱤᱧ ᱡᱩᱫᱤ ᱫᱨᱚᱯᱚᱫᱤ ᱢᱩᱨᱢᱩ ᱢᱮᱱᱟᱜ ᱟᱠᱟᱫᱮᱭᱟ ᱟᱨ ᱱᱚᱨᱮᱱᱫᱨᱚ ᱢᱳᱫᱤᱭᱟᱜ ᱪᱤᱛᱟᱹᱨ ᱠᱚᱦᱚᱸᱭ ᱦᱚᱵᱚᱨ ᱵᱟᱲᱟᱭᱮᱫᱟ, ᱟᱠᱚᱣᱟᱜ ᱡᱚᱛᱚ ᱠᱟᱹᱢᱤ ᱦᱚᱨᱟ ᱨᱮ ᱱᱚᱨᱮᱱᱫᱨᱚ ᱢᱳᱫᱤᱭᱟᱜ ᱪᱤᱛᱟᱹᱨᱮᱢ ᱧᱮᱞᱟ᱾ ᱱᱚᱜᱼᱚ ᱪᱤᱛᱟᱹᱨ ᱠᱚ ᱦᱚᱵᱚᱨ ᱵᱟᱲᱟᱭᱮᱫᱟ᱾ ᱟᱫᱚ ᱱᱚᱜᱼᱚᱭ ᱡᱮ 50 ᱞᱟᱠᱷ ᱦᱚᱲ ᱢᱮᱱᱟᱜ ᱠᱚᱣᱟ ᱵᱚᱞᱮ ᱱᱚᱨᱮᱱᱫᱨᱚ ᱢᱳᱫᱤ ᱴᱷᱮᱱ ᱞᱟᱹᱭᱫᱟ᱾ ᱦᱮᱸ᱾ ᱟᱨ ᱫᱨᱚᱯᱚᱫᱤ ᱢᱩᱨᱢᱩ ᱴᱷᱮᱱ ᱞᱟᱹᱭᱫᱟ᱾ ᱵᱚᱞᱮ ᱫᱨᱚᱯᱚᱫᱤ ᱢᱩᱨᱢᱩ ᱢᱮᱛᱟᱭ ᱠᱟᱱᱟ ᱡᱮ, ᱜᱚᱢᱠᱮ, ᱫᱤᱫᱤ, ᱡᱮ ᱥᱮ ᱯᱨᱮᱥᱤᱰᱮᱱᱴ ᱢᱚᱥᱟᱭ, ᱜᱚᱢᱠᱮ, ᱥᱮ ᱟᱢ ᱱᱚᱨᱮᱱᱫᱨᱚ ᱢᱳᱫᱤ ᱵᱩᱡᱷᱟᱹᱣ ᱮᱢ, 50 ᱞᱟᱠᱷ ᱦᱚᱲ ᱤᱧ ᱟᱡ ᱵᱷᱳᱴ ᱤᱧ ᱮᱢ ᱦᱚᱪᱚᱭᱮᱭᱟ᱾ ᱦᱮᱸ, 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 ᱦᱮᱸ᱾ ᱟᱫᱚ ᱱᱚᱜᱼᱚᱭ ᱡᱮ ᱢᱤᱫᱴᱟᱝ ᱟᱨᱜᱩᱢᱮᱱᱴ ᱮ ᱛᱮᱭᱟᱨᱮᱫ ᱫᱚ ᱱᱩᱜᱼᱩ ᱱᱩᱠᱩ ᱦᱚᱲ ᱴᱷᱮᱱ, ᱱᱩᱠᱩ ᱵᱷᱳᱴ ᱢᱟᱱᱮ ᱵᱷᱳᱴ ᱨᱮᱭᱟᱜ ᱵᱮᱯᱟᱨ, ᱵᱷᱳᱴ ᱨᱮᱭᱟᱜ ᱵᱮᱯᱟᱨ᱾ ᱮᱠᱫᱚᱢ, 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 ᱮᱠᱫᱚᱢ᱾ ᱛᱟᱦᱞᱮ ᱵᱳᱫᱽᱨᱟ ᱵᱟᱹᱵᱩ ᱛᱟᱠᱚ ᱴᱷᱮᱱ ᱱᱚᱜᱼᱚ ᱱᱚᱝᱠᱟᱱ ᱦᱚᱲ ᱴᱷᱮᱱ ᱢᱮᱱᱫᱟ, ᱟᱨ ᱦᱟᱹᱱᱤ ᱢᱟ ᱦᱟᱱᱛᱮ ᱢᱮᱱ, ᱦᱟᱱᱠᱟ ᱢᱮᱱ ᱠᱟᱛᱮ ᱱᱚᱰᱮ ᱟᱹᱜᱩᱭᱮᱫᱟᱭ ᱡᱮ ᱤᱧ ᱯᱨᱮᱥᱤᱰᱮᱱᱴ ᱤᱧ ᱢᱮᱱ ᱟᱠᱟᱫᱼᱟ, ᱟᱵᱚᱣᱟᱜ ᱫᱷᱚᱨᱚᱢ ᱠᱳᱰ ᱫᱚ ᱰᱤᱜᱽᱨᱤ ᱜᱮ ᱦᱩᱭᱩᱜ ᱠᱟᱱᱟ᱾ ᱟᱨᱦᱚᱸᱭ ᱢᱮᱱᱮᱫᱼᱟ, ᱱᱚᱨᱮᱱᱫᱨᱚ ᱢᱳᱫᱤ ᱫᱚ ᱤᱧ ᱢᱮᱱ ᱥᱟᱹᱛ ᱠᱟᱣᱫᱮᱭᱟᱹᱧ ᱡᱮ 50 ᱞᱟᱠᱷ ᱦᱚᱲ ᱟᱞᱮ ᱞᱮ ᱚᱞ ᱟᱠᱟᱱᱟ, ᱟᱫᱚ ᱟᱞᱮᱭᱟᱜ ᱠᱳᱰ ᱮᱢ ᱢᱮ᱾ ᱟᱫᱚ ᱱᱚᱜᱼᱚᱭ ᱡᱮ ᱟᱞᱮᱭᱟᱜ ᱠᱳᱰ ᱮᱢ ᱢᱮ, ᱟᱨ ᱡᱩᱫᱤ ᱵᱟᱝ ᱦᱩᱭᱩᱜᱼᱟ, ᱡᱩᱫᱤ ᱜᱮ ᱵᱟᱝ ᱦᱩᱭᱱᱟ ᱫᱷᱚᱨᱚᱢ ᱠᱳᱰ, ᱛᱟᱦᱞᱮ ᱱᱤᱛᱚᱜ ᱫᱚ ᱱᱟᱜ ᱠᱷᱟᱱ ᱱᱚᱜᱼᱚᱭ ᱱᱤᱛᱚᱜ ᱡᱟᱦᱟᱸ ᱪᱤᱠᱤ ᱚᱠᱚᱭᱮ ᱡᱤᱛᱠᱟᱹᱨ ᱟᱠᱟᱫᱼᱟ, ᱱᱚᱜᱼᱚ ᱱᱟ ᱧᱩᱛᱩᱢ ᱠᱟᱛᱮ ᱡᱮ ᱱᱚᱜᱼᱚᱭ ᱪᱤᱠᱤ ᱯᱟᱹᱨᱥᱤ ᱡᱤᱛᱠᱟᱹᱨᱤᱭᱟᱹ ᱧᱩᱛᱩᱢ ᱠᱚ ᱫᱚᱢᱮ ᱠᱚ ᱞᱟᱹᱭ ᱵᱟᱲᱟᱭᱮᱫ, ᱵᱟᱠᱚ ᱞᱟᱹᱭ ᱵᱟᱲᱟᱭᱮᱫ ᱯᱟᱹᱨᱥᱤ ᱡᱤᱛᱠᱟᱹᱨᱤᱭᱟᱹ? ᱦᱮᱸ, ᱦᱮᱸ, ᱦᱮᱸ᱾ ᱚᱱᱠᱟ ᱞᱮᱠᱟᱛᱮ ᱫᱷᱚᱨᱚᱢ ᱡᱤᱛᱠᱟᱹᱨᱤᱭᱟᱹ ᱧᱩᱛᱩᱢ ᱞᱮᱠᱟᱛᱮ ᱟᱡ ᱢᱤᱫᱴᱟᱝ ᱨᱮᱠᱚᱜᱱᱟᱭᱤᱡᱽ ᱥᱤᱨᱡᱟᱹᱣ ᱞᱟᱹᱜᱤᱫ ᱠᱟᱱᱟ ᱥᱟᱞᱠᱷᱟᱱ ᱵᱟᱹᱵᱩ᱾ ᱴᱷᱤᱠ ᱟᱪᱷᱮ? ᱦᱳᱭ, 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 ᱦᱳᱭ᱾ ᱟᱨ ᱱᱩᱜᱼᱩ ᱱᱩᱠᱩ ᱦᱚᱸ ᱱᱚᱜᱼᱚ ᱱᱚᱣᱟ ᱤᱭᱟᱹ ᱫᱚᱭ ᱮᱢ ᱠᱟᱫ ᱠᱚᱣᱟ, ᱵᱚᱞᱮ ᱟᱞᱮᱭᱟᱜ ᱫᱷᱚᱨᱚᱢ ᱠᱳᱰ ᱫᱚ ᱦᱩᱭᱩᱜ ᱠᱟᱱ ᱜᱮᱭᱟ᱾ ᱵᱮᱥ ᱠᱤᱪᱷᱩ ᱠᱚᱲᱟ ᱩᱱᱠᱩᱣᱟᱜ ᱥᱟᱨᱱᱟ ᱠᱚᱲᱟ ᱠᱚ ᱧᱮᱞ ᱠᱚ ᱡᱟᱦᱟᱸ ᱟᱵᱚᱨᱮᱱ ᱥᱟᱱᱛᱟᱲ ᱠᱚᱲᱟ ᱠᱚ ᱧᱮᱞ ᱛᱟᱵᱚᱱ, ᱚᱱᱟ ᱠᱚ ᱞᱟᱹᱭᱟ ᱫᱷᱚᱨᱚᱢ ᱠᱳᱰ ᱫᱚ ᱱᱤᱛᱚᱜ ᱦᱩᱭᱮᱱ ᱜᱮᱭᱟ᱾ ᱟᱫᱚ ᱢᱤᱫ ᱪᱟᱸᱫᱳ ᱜᱮ ᱦᱩᱭ ᱦᱮᱡ ᱮᱱᱟ ᱟᱨᱠᱤ, ᱱᱚᱜᱼᱚ ᱱᱤᱝᱠᱟᱹ᱾ ᱱᱚᱜᱼᱚᱭ ᱡᱮ ᱠᱟᱛᱷᱟ ᱠᱚ ᱞᱟᱹᱭ ᱫᱚ, ᱱᱚᱣᱟ ᱫᱚ ᱱᱩᱠᱩᱣᱟᱜ ᱠᱟᱛᱷᱟ ᱫᱚ ᱵᱟᱝ ᱠᱟᱱᱟ, ᱚᱠᱟ ᱞᱮᱠᱟᱱᱟᱜ ᱠᱟᱛᱷᱟ ᱠᱟᱱᱟ? ᱥᱟᱞᱠᱷᱟᱱ ᱡᱟᱦᱟᱸ ᱞᱮᱠᱟᱭ ᱵᱩᱡᱷᱟᱹᱣᱮᱫ ᱠᱚᱣᱟ, ᱡᱟᱦᱟᱸ ᱞᱮᱠᱟᱭ ᱟᱹᱭᱩᱨᱮᱫ ᱠᱚᱣᱟ, ᱚᱱᱠᱟ ᱞᱮᱠᱟ ᱠᱚ ᱟᱹᱭᱩᱨᱮᱫ ᱠᱟᱱᱟ᱾ ᱟᱫᱚ ᱩᱱᱠᱩ ᱵᱳᱫᱨᱟ ᱵᱟᱹᱵᱩ ᱛᱟᱠᱚᱣᱟᱜ ᱩᱫᱽᱫᱮᱥᱥᱚ ᱛᱮ ᱟᱨ ᱢᱤᱫᱴᱟᱝ ᱠᱟᱛᱷᱟᱧ ᱢᱮᱱᱟ, ᱚᱱᱟ ᱫᱚ ᱦᱩᱭᱩᱜ ᱠᱟᱱᱟ ᱡᱮ ᱵᱷᱟᱨᱚᱛᱵᱚᱨᱥᱚ ᱨᱮ ᱱᱤᱛ ᱦᱟᱹᱵᱤᱡ ᱨᱮᱠᱚᱜᱱᱟᱭᱡᱮᱥᱚᱱ ᱞᱮᱠᱟᱛᱮ ᱨᱮᱠᱚᱨᱰ ᱨᱮ ᱢᱮᱱᱟᱜ ᱟᱠᱟᱫ ᱠᱚᱣᱟ 720ᱴᱤ ᱟᱹᱫᱤᱵᱟᱹᱥᱤ, 720ᱴᱤ ᱡᱟᱹᱛᱤ᱾ ᱡᱟᱦᱟᱸᱭ ᱠᱚᱫᱚ ᱟᱹᱫᱤᱵᱟᱹᱥᱤ ᱠᱟᱱᱟ ᱠᱚ᱾ ᱵᱷᱟᱨᱚᱛᱵᱚᱨᱥᱚ ᱨᱮ ᱱᱩᱠᱩ ᱞᱮᱠᱷᱟ ᱜᱩᱴ ᱨᱮ ᱢᱮᱱᱟᱜ ᱠᱚᱣᱟ 720ᱴᱤ ᱡᱟᱹᱛᱤ᱾ 720ᱴᱤ ᱡᱟᱹᱛᱤ ᱜᱮ ᱵᱳᱭᱫᱚᱱᱟᱛᱷ ᱵᱟᱹᱵᱩ, ᱟᱯᱮ ᱠᱤ ᱥᱟᱨᱱᱟ ᱫᱷᱚᱨᱚᱢ ᱠᱚ ᱢᱟᱱᱟᱣ ᱛᱟᱯᱮᱭᱟ? ᱵᱟᱠᱚ ᱢᱟᱱᱟᱣ ᱫᱟ ᱵᱳᱭᱫᱚᱱᱟᱛᱷ ᱵᱟᱹᱵᱩ᱾ ᱟᱹᱛᱷᱟᱹᱲᱤ ᱟᱢ ᱦᱚᱸ ᱥᱟᱱᱛᱟᱲ ᱤᱭᱟᱹ ᱠᱷᱚᱱᱟᱜ ᱫᱚ, ᱛᱚᱞᱟ ᱠᱷᱚᱱᱟᱜ ᱟᱞᱚᱢ ᱚᱪᱚᱜᱚᱜᱼᱟ, ᱟᱞᱚᱢ ᱥᱟᱦᱟᱜ ᱛᱟᱵᱚᱱᱟ᱾ ᱦᱟᱯᱮᱱ ᱫᱤᱱ ᱠᱤᱱᱛᱩ ᱟᱹᱰᱤ ᱢᱟᱨᱟᱝ ᱵᱤᱯᱚᱫ ᱨᱮᱢ ᱧᱩᱨᱩᱜᱼᱟ᱾ ᱟᱹᱰᱤ ᱢᱟᱨᱟᱝ ᱵᱤᱯᱚᱫ ᱨᱮᱢ ᱧᱩᱨᱩᱜᱼᱟ᱾ ᱟᱢ ᱩᱭᱦᱟᱹᱨ ᱛᱟᱵᱚᱱ ᱢᱮ, ᱟᱸᱡᱚᱢ ᱫᱟᱢ ᱴᱷᱤᱠ ᱜᱮ, ᱟᱸᱡᱚᱢ ᱞᱟᱹᱜᱤᱫ, ᱟᱸᱡᱚᱢᱮᱫ ᱠᱷᱟᱹᱛᱤᱨ ᱛᱮᱜᱤᱧ ᱢᱮᱱᱫᱟ᱾ ᱩᱭᱦᱟᱹᱨ ᱛᱟᱵᱚᱱ ᱢᱮ, ᱥᱟᱞᱠᱷᱟᱱ ᱫᱚ ᱜᱤᱨᱜᱤᱴᱤ ᱠᱟᱱᱟᱭ, ᱨᱚᱝ ᱮ ᱯᱟᱞᱴᱟᱣ ᱫᱟ, ᱨᱚᱝᱜᱚ ᱢᱚᱧᱪᱚ ᱨᱮᱱ ᱱᱟᱴᱚᱠᱤᱭᱟᱹ ᱠᱟᱱᱟᱭ, ᱱᱩᱭ ᱫᱚ ᱱᱟᱱᱟ ᱨᱚᱠᱚᱢ ᱨᱚᱝ ᱰᱨᱮᱥ ᱦᱚᱨᱚᱜ ᱠᱟᱛᱮ ᱱᱟᱴᱚᱠ ᱮ ᱠᱚᱨᱟᱣ ᱫᱟ᱾ ᱤᱛᱤᱢᱚᱫᱽᱫᱷᱮ ᱱᱩᱭ ᱛᱳᱢᱟᱨ ᱜᱮ ᱡᱮᱰᱤᱯᱤ ᱯᱟᱨᱴᱤ ᱠᱚᱨᱟᱣ ᱞᱮᱫᱟᱭ, ᱵᱟᱭ ᱫᱟᱲᱮᱭᱟᱫᱟ᱾ ᱡᱮᱰᱤᱭᱩ ᱯᱟᱨᱴᱤ ᱠᱚᱨᱟᱣ ᱠᱮᱫᱟᱭ, ᱵᱟᱭ ᱫᱟᱲᱮᱭᱟᱫᱟ᱾ ᱛᱳᱢᱟᱨ ᱜᱮ ᱦᱟᱞᱮ ᱜᱮ ᱪᱮᱫ ᱢᱤᱫᱴᱟᱝ ᱯᱟᱨᱴᱤ ᱠᱚᱨᱟᱣ ᱞᱮᱫᱟ ᱟᱨᱦᱚᱸ? ᱦᱮᱸ, ᱪᱮᱫ ᱠᱚ ᱯᱟᱨᱴᱤ ᱠᱚᱭ ᱠᱚᱨᱟᱣᱮᱫ ᱜᱮᱭᱟ, ᱩᱱᱤᱭᱟᱜ ᱫᱚ ᱟᱵᱚ ᱫᱚ ᱵᱟᱝ᱾ ᱛᱟᱦᱞᱮ ᱱᱩᱱᱟᱹᱜ ᱜᱟᱱ ᱯᱟᱨᱴᱤ ᱠᱚᱨᱟᱣ ᱠᱮᱫᱟ, ᱚᱠᱟ ᱯᱟᱨᱴᱤ ᱨᱮ ᱩᱱᱤᱭᱟᱜ ᱥᱛᱷᱟᱭᱤᱛᱛᱚ ᱵᱟᱝ ᱦᱩᱭ ᱠᱟᱱᱟ? ᱦᱳᱭ, ᱪᱮᱫᱟᱜ ᱥᱛᱷᱟᱭᱤᱛᱛᱚ ᱵᱟᱝ ᱦᱩᱭ ᱠᱟᱱᱟ? ᱪᱮᱫᱟᱜ ᱥᱛᱷᱟᱭᱤᱛᱛᱚ ᱵᱟᱝ ᱦᱩᱭ ᱠᱟᱱᱟ? ᱚᱱᱟ ᱠᱩᱠᱞᱤ ᱟᱯᱮ ᱢᱚᱱᱮ ᱢᱚᱱᱮ ᱡᱟᱜᱟᱣ ᱛᱟᱵᱚᱱ ᱯᱮ᱾ ᱟᱨ ᱞᱟᱦᱟᱜ ᱛᱟᱵᱚᱱ ᱯᱮ, ᱥᱟᱱᱛᱟᱲ ᱴᱚᱞᱟ ᱵᱟᱹᱜᱤ ᱠᱟᱛᱮ ᱟᱞᱚ ᱯᱮ ᱥᱮᱱᱚᱜ ᱛᱟᱵᱚᱱᱟ ᱵᱚᱭᱦᱟ᱾ ᱟᱵᱚ ᱟᱵᱚ ᱜᱮᱵᱚᱱ ᱛᱟᱦᱮᱱᱟ, ᱟᱵᱚ ᱟᱵᱚ ᱜᱮᱵᱚᱱ ᱯᱮᱲᱟ ᱯᱨᱚᱵᱷᱩᱜᱼᱟ, ᱟᱵᱚ ᱜᱮ ᱦᱟᱴ ᱟᱵᱚᱱ, ᱯᱟᱛᱟᱭᱟᱵᱚᱱ, ᱟᱵᱚ ᱜᱮᱵᱚᱱ ᱢᱟᱹᱡᱷᱤᱭᱟᱵᱚᱱ, ᱯᱟᱨᱜᱟᱱᱟᱭᱟᱵᱚᱱ, ᱟᱵᱚ ᱜᱮᱵᱚᱱ ᱛᱟᱦᱮᱱᱟ᱾ ᱵᱟᱝᱠᱷᱟᱱ ᱫᱚ ᱨᱚᱝᱜᱚ ᱢᱚᱧᱪᱚ ᱨᱮᱱ ᱱᱟᱴᱚᱠᱤᱭᱟᱹ ᱠᱟᱱᱟᱭ, ᱱᱟᱴᱚᱠ ᱫᱟᱭ᱾ ᱢᱟ ᱩᱭᱦᱟᱹᱨ ᱠᱟᱛᱮ ᱢᱟ᱾